ᱮᱠᱷᱚᱱ ᱫᱚ ᱡᱟᱹᱯᱩᱫ ᱫᱤᱱ ᱠᱟᱱᱟ ᱡᱮᱦᱮᱛᱩ, ᱛᱚ ᱚᱱᱟ ᱞᱟᱹᱜᱤᱫ ᱛᱮ ᱱᱚᱰᱮ ᱦᱤᱴ ᱞᱮᱢᱯ ᱵᱟᱹᱭᱥᱟᱹᱣ ᱢᱮᱱᱟᱜᱼᱟ, ᱩᱱᱠᱩ ᱦᱚᱯᱚᱱ ᱡᱟᱛᱮ ᱵᱟᱝ ᱨᱮᱭᱟᱲ ᱠᱚᱢᱟ᱾ ᱨᱮᱭᱟᱲ ᱞᱮᱠᱚ ᱠᱷᱟᱱ ᱜᱮ ᱱᱚᱰᱮ ᱚᱴᱳᱢᱮᱴᱤᱠ ᱟᱠᱚ ᱛᱮᱜᱮ ᱠᱚ ᱦᱤᱡᱩᱜᱼᱟ, ᱱᱚᱰᱮ ᱜᱚᱨᱚᱢ ᱠᱚ ᱵᱩᱡᱟ, ᱟᱨᱟᱢ ᱠᱚ ᱵᱩᱡᱟ᱾ ᱛᱚ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱟᱛᱟᱝ ᱫᱟᱨᱟᱢ᱾ ᱞᱟᱦᱟᱛᱮ ᱞᱮᱠᱟᱜᱮ ᱱᱤᱭᱟᱹ ᱵᱟᱨ ᱦᱚᱸ ᱥᱟᱶᱛᱟ ᱮᱵᱷᱮᱱ ᱱᱚᱰᱮ ᱥᱚᱦᱚᱨ ᱥᱮᱴᱮᱨ ᱟᱠᱟᱱᱟ ᱡᱤᱛᱮᱱ ᱴᱩᱰᱩ ᱜᱚᱢᱠᱮᱭᱟᱜ, ᱡᱟᱦᱟᱸ ᱫᱚ ᱢᱚᱝᱜᱚᱞ ᱴᱩᱰᱩ ᱮᱨᱟ, ᱱᱚᱣᱟ ᱵᱤᱴᱮᱠ ᱯᱷᱟᱨᱢ ᱵᱟᱞᱟ, ᱡᱟᱦᱟᱸ ᱱᱚᱰᱮ ᱥᱮᱴᱮᱨ ᱟᱠᱟᱱᱟ ᱵᱚᱱ ᱱᱤᱛᱚᱜ᱾ ᱚᱠᱟ ᱠᱷᱚᱱ ᱠᱚ ᱦᱮᱡ ᱟᱠᱟᱱᱟ ᱟᱨ ᱪᱮᱫ ᱠᱚᱠᱚ ᱥᱮᱬᱟ ᱠᱮᱫᱟ, ᱚᱱᱟ ᱠᱚ ᱥᱟᱱᱟᱢᱟᱜ ᱵᱚᱱ ᱠᱩᱞᱤ ᱠᱚᱣᱟ᱾ ᱢᱟᱹᱭ, ᱟᱢᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱵᱷᱟᱜᱽᱜᱚᱵᱚᱛᱤ ᱦᱮᱢᱵᱨᱚᱢ, ᱟᱹᱛᱩ ᱥᱩᱨᱟᱹᱞᱰᱤᱦᱟ, ᱪᱷᱟᱛᱱᱟ, ᱵᱟᱸᱠᱩᱲᱟ ᱠᱷᱚᱱᱤᱧ ᱥᱚᱦᱚᱨ ᱥᱮᱴᱮᱨ ᱠᱟᱱᱟ᱾ ᱟᱪᱪᱷᱟ, ᱟᱵᱮᱱ ᱱᱚᱰᱮ ᱦᱮᱡ ᱠᱟᱛᱮ ᱪᱮᱫ ᱠᱚᱵᱮᱱ ᱥᱮᱬᱟ ᱠᱮᱫᱟ? ᱥᱮᱬᱟ ᱠᱮᱫᱟᱞᱤᱧ ᱡᱮ ᱥᱩᱠᱨᱤ ᱪᱮᱫ ᱞᱮᱠᱟ ᱠᱟᱛᱮᱫ ᱠᱚ ᱯᱨᱚᱥᱤᱠᱠᱷᱚᱱ ᱠᱚᱣᱟ, ᱪᱤᱠᱤᱛᱥᱟ ᱠᱚᱣᱟ ᱠᱚ, ᱚᱱᱟ ᱠᱚᱞᱤᱧ ᱥᱮᱬᱟ ᱠᱮᱫᱟ᱾ ᱢᱟᱱᱮ ᱢᱮᱰᱤᱥᱤᱱ ᱫᱤᱠ ᱫᱤᱭᱮ, ᱡᱚᱢᱟᱜ ᱠᱚ ᱯᱷᱤᱰ ᱫᱤᱠ ᱫᱤᱭᱮ ᱵᱚᱞᱚ, ᱮᱨᱯᱚᱨᱮ ᱠᱷᱟᱹᱥᱤ ᱠᱚᱨᱚᱱ ᱪᱮᱫ ᱞᱮᱠᱟ ᱠᱟᱛᱮᱫ ᱦᱩᱭᱩᱜᱼᱟ, ᱢᱟᱱᱮ ᱥᱩᱠᱨᱤᱭᱟᱜ ᱡᱟ ᱡᱟᱵᱚᱛᱤᱭᱚ ᱡᱚᱛᱚ ᱠᱤᱪᱷᱩ ᱜᱮ ᱥᱮᱬᱟ ᱦᱩᱭᱱᱟ᱾ ᱛᱮᱦᱮᱧ ᱯᱨᱮᱠᱴᱤᱠᱮᱞ ᱠᱟᱛᱮᱫ ᱩᱫᱩᱜ ᱦᱚᱸ ᱩᱫᱩᱜ ᱦᱩᱭᱱᱟ᱾ ᱟᱪᱪᱷᱟ, ᱟᱵᱮᱱ ᱡᱩᱫᱤ ᱱᱤᱛᱚᱜ ᱥᱮᱱ ᱠᱟᱛᱮ ᱟᱵᱮᱱ ᱥᱩᱠᱨᱤ ᱵᱮᱱ ᱪᱟᱥ ᱫᱟᱲᱮᱭᱟᱠᱚᱣᱟ, ᱠᱚᱱᱯᱷᱤᱰᱮᱱᱥ ᱵᱮᱱ ᱵᱩᱡᱽ ᱮᱫᱟ? ᱦᱮᱸ, ᱯᱩᱨᱟᱹ ᱠᱚᱱᱯᱷᱤᱰᱮᱱᱥ ᱞᱤᱧ ᱵᱩᱡᱽ ᱮᱫᱟ᱾ ᱛᱮᱦᱮᱧ ᱟᱹᱞᱤᱧ ᱱᱤᱡᱮᱨ ᱦᱟᱛᱮ ᱞᱤᱧ ᱡᱚᱛᱚ ᱠᱤᱪᱷᱩ ᱞᱤᱧ ᱠᱚᱨᱟᱣ ᱠᱮᱫᱟ, ᱤᱧᱡᱮᱠᱥᱮᱱ ᱠᱷᱚᱱ ᱢᱮᱰᱤᱥᱤᱱ ᱥᱚᱵ ᱠᱤᱪᱷᱩ ᱚᱱᱟ ᱫᱤᱠ ᱫᱤᱭᱮ ᱜᱮᱞᱤᱧ ᱠᱚᱨᱟᱣ ᱠᱮᱫᱟ᱾ ᱟᱪᱪᱷᱟ, ᱱᱚᱰᱮ ᱯᱨᱚᱥᱤᱠᱠᱷᱚᱱ ᱪᱮᱫ ᱞᱮᱠᱟ ᱵᱮᱱ ᱵᱩᱡᱽ ᱠᱮᱫᱟ, ᱵᱷᱟᱜᱤ ᱜᱮ? ᱱᱚᱰᱮ ᱯᱨᱚᱥᱤᱠᱠᱷᱚᱱ ᱵᱷᱟᱜᱤ ᱜᱮ, ᱥᱚᱢᱯᱩᱨᱱᱚ ᱵᱷᱟᱜᱤ᱾ ᱢᱟᱱᱮ ᱱᱚᱣᱟ ᱫᱷᱟᱨᱯᱟᱥ ᱨᱮ ᱢᱟᱱᱮ ᱡᱟ ᱥᱟᱨᱪ ᱠᱟᱛᱮ ᱧᱮᱞ ᱦᱩᱭ ᱠᱟᱱᱟ, ᱥᱟᱱᱛᱟᱲ ᱢᱚᱫᱽᱫᱷᱮ ᱫᱚ ᱱᱤᱭᱟᱹ ᱜᱮ ᱯᱩᱨᱩᱞᱤᱭᱟᱹ ᱨᱮ, ᱚᱱᱟ ᱪᱮᱫ ᱤᱧ ᱢᱮᱱᱟ, ᱵᱷᱟᱛᱳᱭ ᱠᱮᱱᱫᱨᱮ, ᱛᱟᱦᱚᱞᱮ ᱱᱚᱰᱮ ᱚᱱᱮᱠ ᱵᱷᱟᱜᱤ ᱦᱩᱭᱱᱟ ᱴᱨᱮᱱᱤᱝ᱾ ᱱᱚᱜᱼᱚᱭ ᱟᱵᱚ ᱵᱚᱱ ᱱᱩᱠᱩ ᱴᱷᱮᱱ ᱠᱷᱚᱱ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱰᱮ ᱯᱨᱚᱥᱤᱠᱠᱷᱚᱱ ᱪᱮᱫ ᱞᱮᱠᱟ ᱦᱩᱭᱩᱜ ᱠᱟᱱᱟ, ᱵᱟᱝ ᱦᱩᱭᱩᱜ ᱠᱟᱱᱟ᱾ ᱛᱚ ᱚᱱᱠᱟ ᱜᱮ ᱟᱨᱚ ᱢᱤᱫ ᱵᱟᱨ ᱦᱚᱲ ᱵᱚᱱ ᱠᱩᱞᱤ ᱠᱚᱣᱟ᱾ ᱵᱚᱭᱦᱟ, ᱟᱢ ᱫᱚ ᱚᱠᱟ ᱠᱷᱚᱱ? ᱤᱧᱟᱹᱜ ᱧᱩᱛᱩᱢ ᱫᱚ ᱦᱩᱭᱩᱜ ᱠᱟᱱᱟ ᱥᱟᱜᱮᱱ ᱴᱩᱰᱩ᱾ ᱤᱧ ᱫᱩᱧ ᱥᱮᱴᱮᱨ ᱠᱟᱱᱟ ᱵᱚᱞᱨᱟᱢᱯᱩᱨ ᱛᱷᱟᱱᱟ, ᱯᱩᱨᱩᱞᱤᱭᱟᱹ ᱡᱮᱞᱟ ᱠᱷᱚᱱ᱾ ᱱᱚᱰᱮᱱᱟᱜ ᱥᱩᱠᱨᱤ ᱯᱨᱚᱥᱤᱠᱠᱷᱚᱱ ᱱᱤᱭᱮ ᱪᱮᱫ ᱞᱮᱠᱟ ᱵᱮᱱ ᱵᱩᱡᱽ ᱠᱮᱫᱟ? ᱱᱚᱰᱮ ᱦᱮᱡ ᱠᱟᱛᱮᱫ ᱟᱹᱰᱤ ᱢᱚᱡᱽ ᱞᱤᱧ ᱵᱩᱡᱽ ᱠᱮᱫᱟ, ᱪᱮᱫᱟᱜ ᱥᱮ ᱡᱟᱦᱟᱸ ᱠᱚ ᱡᱤᱱᱤᱥ ᱠᱚ ᱵᱟᱝ ᱵᱟᱲᱟᱭ ᱛᱟᱦᱮᱸ ᱠᱟᱱᱟ, ᱚᱱᱟ ᱠᱚ ᱡᱤᱱᱤᱥ ᱱᱚᱰᱮ ᱦᱮᱡ ᱠᱟᱛᱮ ᱵᱟᱲᱟᱭᱮᱱᱟ᱾ ᱟᱪᱪᱷᱟ, ᱱᱚᱰᱮ ᱥᱩᱠᱨᱤᱭᱟᱜ ᱪᱩᱯᱤ ᱜᱮᱫ ᱠᱷᱚᱱ ᱮᱦᱚᱵ ᱠᱟᱛᱮ, ᱥᱩᱠᱨᱤ ᱠᱷᱟᱹᱥᱤ ᱠᱚᱨᱚᱱ ᱠᱷᱚᱱ ᱮᱦᱚᱵ ᱠᱟᱛᱮ ᱥᱟᱱᱟᱢᱟᱜ ᱠᱚ ᱥᱮᱬᱟ ᱟᱯᱮ ᱠᱟᱱᱟ, ᱢᱮᱱᱠᱷᱟᱱ ᱱᱤᱡᱮᱛᱮ ᱥᱩᱠᱨᱤ ᱠᱷᱟᱹᱥᱤ ᱠᱚᱨᱚᱱ ᱫᱟᱲᱮᱭᱟᱠᱚᱣᱟ ᱵᱮᱱ? ᱦᱮᱸ, ᱚᱱᱟ ᱠᱚ ᱡᱚᱛᱚ ᱯᱨᱮᱠᱴᱤᱠᱮᱞ ᱠᱟᱛᱮ ᱠᱚᱨᱟᱣ ᱦᱩᱭᱱᱟ ᱛᱮᱦᱮᱧ᱾ ᱟᱜᱮ ᱛᱷᱤᱭᱳᱨᱤ ᱨᱮ ᱵᱟᱲᱟᱭ ᱛᱟᱦᱮᱸ, ᱞᱟᱹᱭᱟᱫ ᱞᱮᱭᱟ ᱠᱚ ᱢᱟᱲᱟᱝ ᱦᱤᱞᱳᱜ, ᱟᱨ ᱛᱮᱦᱮᱧ ᱫᱚ ᱯᱨᱮᱠᱴᱤᱠᱮᱞ ᱦᱩᱭᱱᱟ᱾ ᱯᱨᱮᱠᱴᱤᱠᱮᱞ ᱨᱮ ᱡᱚᱛᱚᱱᱟᱜ ᱢᱤᱫ ᱢᱩᱪᱟᱹᱫ ᱠᱷᱚᱱ ᱤᱧᱡᱮᱠᱥᱮᱱ ᱮᱢ, ᱠᱷᱟᱹᱥᱤ ᱠᱚᱨᱚᱱ, ᱪᱮᱫ ᱞᱮᱠᱟᱛᱮ ᱫᱟᱸᱛ ᱠᱟᱴᱟᱣ ᱠᱚ ᱦᱩᱭᱩᱜᱼᱟ, ᱡᱚᱛᱚ ᱚᱞ ᱴᱳᱴᱟᱞ ᱢᱮᱱᱮᱡᱽᱢᱮᱱᱴ ᱠᱚ ᱞᱟᱹᱭᱟᱫ ᱞᱮᱭᱟ᱾ ᱟᱪᱪᱷᱟ, ᱟᱵᱚ ᱟᱹᱛᱩ ᱚᱲᱟᱜ ᱠᱚᱨᱮ ᱫᱚᱵᱚᱱ ᱧᱮᱞ ᱟᱠᱟᱫ ᱠᱚᱣᱟ ᱡᱮ ᱥᱩᱠᱨᱤ ᱟᱨ ᱱᱚᱰᱮᱱ ᱠᱚ ᱥᱩᱠᱨᱤ ᱢᱚᱫᱽᱫᱷᱮ ᱪᱮᱫ ᱰᱤᱯᱷᱟᱨᱮᱱᱥ ᱵᱮᱱ ᱧᱮᱞ ᱮᱫᱟ? ᱟᱹᱛᱩ ᱚᱲᱟᱜ ᱨᱮᱱ ᱥᱩᱠᱨᱤ ᱟᱨ ᱱᱚᱰᱮ ᱢᱚᱫᱽᱫᱷᱮ ᱫᱚ ᱦᱩᱭᱩᱜ ᱠᱟᱱᱟ, ᱟᱹᱛᱩ ᱚᱲᱟᱜ ᱨᱮᱫᱚ ᱟᱵᱚ ᱫᱚ ᱫᱮᱥᱤ ᱥᱩᱠᱨᱤ ᱠᱚᱵᱚᱱ ᱟᱹᱥᱩᱞ ᱵᱟᱲᱟ ᱠᱚᱣᱟ, ᱟᱨ ᱱᱚᱰᱮ ᱫᱚ ᱦᱩᱭᱩᱜ ᱠᱟᱱᱟ ᱠᱚ ᱵᱤᱫᱮᱥᱤ ᱥᱩᱠᱨᱤ ᱠᱚ ᱟᱹᱥᱩᱞᱚᱜ ᱠᱟᱱᱟ᱾ ᱛᱟᱦᱚᱞᱮ ᱠᱷᱟᱱ ᱫᱮᱥᱤ ᱠᱷᱚᱱ ᱫᱚ ᱱᱩᱠᱩ ᱫᱚ ᱚᱱᱮᱠ, ᱵᱤᱫᱮᱥᱤ ᱫᱚ ᱚᱱᱮᱠ ᱞᱟᱹᱴᱩ ᱞᱟᱹᱴᱩ ᱥᱩᱠᱨᱤ᱾ ᱟᱨ ᱟᱹᱛᱩ ᱚᱲᱟᱜ ᱠᱚᱨᱮᱱᱟᱜ ᱫᱚ ᱦᱩᱭᱩᱜ ᱠᱟᱱᱟ, ᱟᱵᱚ ᱫᱚ ᱪᱟᱥ ᱠᱚᱣᱟ ᱵᱚᱱ, ᱢᱮᱱᱠᱷᱟᱱ ᱠᱷᱟᱣᱟ ᱠᱚᱣᱟ ᱵᱚᱱ ᱞᱩᱵᱩᱜ, ᱪᱮᱫ ᱠᱚ ᱢᱮᱱᱟ, ᱟᱴᱟ, ᱫᱟᱠᱟ, ᱤᱱᱟᱹ ᱠᱚ᱾ ᱢᱮᱱᱠᱷᱟᱱ ᱱᱚᱰᱮ ᱫᱚ ᱧᱮᱞ ᱠᱚ ᱦᱩᱭᱩᱜ ᱠᱟᱱᱟ, ᱱᱚᱰᱮ ᱫᱚ ᱯᱷᱤᱰ ᱠᱷᱟᱣᱟ ᱠᱟᱛᱮ ᱠᱚ ᱫᱚᱦᱚᱭᱮᱫ ᱠᱚᱣᱟ᱾ ᱯᱷᱤᱰ ᱨᱮᱱᱟᱜ ᱟᱨ ᱞᱩᱵᱩᱜ ᱨᱮᱱᱟᱜ ᱧᱮᱞ ᱦᱩᱭᱱᱟ ᱛᱚᱯᱷᱟᱛ, ᱡᱮ ᱚᱱᱮᱠᱴᱟ ᱛᱚᱯᱷᱟᱛ, ᱚᱱᱮᱠ, ᱢᱟᱱᱮ ᱡᱚᱢᱤᱱ ᱟᱥᱢᱟᱱ ᱛᱚᱯᱷᱟᱛ᱾ ᱡᱟᱦᱟᱸ ᱫᱚ ᱞᱩᱵᱩᱜ ᱠᱷᱟᱣᱟ ᱠᱟᱛᱮ ᱡᱟᱦᱟᱸ ᱨᱮ 50 ᱠᱮᱡᱤᱜ ᱠᱟᱱᱟ, ᱚᱱᱟ ᱯᱷᱤᱰ ᱠᱷᱟᱣᱟ ᱠᱟᱛᱮ ᱱᱚᱰᱮ ᱢᱟᱱᱮ 80-90 ᱠᱮᱡᱤ ᱪᱟᱞᱟᱜ ᱠᱟᱱᱟᱭ᱾ ᱦᱳᱭ, ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱥᱩᱠᱨᱤ ᱪᱟᱥ ᱠᱚᱨᱛᱮ ᱜᱮᱞᱮ ᱥᱩᱫᱷᱩ ᱯᱟᱹᱦᱤᱞ ᱞᱮᱠᱟ ᱚᱱᱟ ᱤᱛᱟᱹᱜ ᱫᱟᱠᱟ ᱥᱮ ᱞᱩᱵᱩᱜ ᱠᱚ ᱟᱛᱮᱫ ᱪᱟᱥ ᱫᱚ ᱚᱱᱠᱟ ᱫᱚ ᱴᱷᱤᱠ ᱢᱚᱛᱚ ᱜᱨᱳᱛᱷ ᱵᱟᱝ ᱦᱩᱭᱩᱜ ᱛᱟᱠᱚᱣᱟ᱾ ᱟᱵᱚ ᱡᱩᱫᱤ ᱴᱷᱤᱠ ᱯᱨᱚᱥᱮᱥ ᱛᱮ, ᱥᱟᱭᱮᱱᱴᱤᱯᱷᱤᱠ ᱵᱷᱟᱵᱽ ᱛᱮ ᱡᱩᱫᱤ ᱟᱵᱚ ᱵᱚᱱ ᱪᱟᱥ ᱠᱚᱣᱟ, ᱛᱟᱦᱚᱞᱮ ᱠᱷᱟᱱ ᱥᱩᱠᱨᱤᱭᱟᱜ ᱜᱨᱳᱛᱷ ᱵᱷᱟᱜᱮ ᱦᱩᱭᱩᱜᱼᱟ, ᱨᱳᱜᱽ ᱟᱡᱟᱨ ᱠᱚ ᱚᱱᱠᱟ ᱠᱚᱢ ᱦᱩᱭᱩᱜᱼᱟ᱾ ᱜᱚᱢᱠᱮ, ᱟᱵᱮᱱᱟᱜ ᱧᱩᱛᱩᱢ? ᱟᱹᱞᱤᱧᱟᱜ ᱧᱩᱛᱩᱢ ᱫᱚ ᱟᱨᱡᱩᱱ ᱵᱮᱥᱨᱟ᱾ ᱚᱠᱟ ᱠᱷᱚᱱ ᱵᱮᱱ ᱦᱮᱡ ᱠᱟᱱᱟ? ᱟᱹᱞᱤᱧ ᱫᱚ ᱡᱷᱟᱲᱠᱷᱚᱸᱰ ᱠᱷᱚᱱ ᱞᱤᱧ ᱦᱮᱡ ᱠᱟᱱᱟ᱾ ᱟᱹᱛᱩ ᱛᱟᱹᱞᱤᱧ ᱫᱚ ᱞᱩᱜᱩᱵᱩᱨᱩ ᱢᱩᱨᱯᱟ, ᱰᱤᱥᱴᱨᱤᱠᱴ ᱵᱳᱠᱟᱨᱳ᱾ ᱟᱪᱪᱷᱟ, ᱱᱚᱰᱮ ᱥᱩᱠᱨᱤ ᱱᱚᱜᱼᱚᱭ ᱪᱟᱥ ᱧᱮᱞ ᱠᱟᱛᱮ ᱟᱵᱮᱱ ᱪᱮᱫ ᱞᱮᱠᱟ ᱵᱮᱱ ᱵᱩᱡ ᱮᱫᱟ? ᱟᱹᱰᱤ ᱵᱷᱟᱜᱮ ᱞᱤᱧ ᱵᱩᱡᱽ ᱮᱫᱟ᱾ ᱱᱚᱰᱮ ᱦᱮᱡ ᱠᱟᱛᱮ ᱟᱹᱞᱤᱧ ᱟᱹᱰᱤ ᱠᱩᱪ ᱞᱤᱧ ᱥᱮᱬᱟ ᱠᱮᱫᱟ᱾ ᱩᱱᱠᱩ ᱪᱮᱫ ᱞᱮᱠᱟ ᱥᱩᱭ ᱨᱟᱱ ᱠᱚ ᱨᱮᱭᱟᱜ ᱠᱟᱱᱟ, ᱪᱮᱫ ᱞᱮᱠᱟ ᱢᱚᱛᱞᱚᱵ ᱫᱚᱦᱚ ᱠᱚ ᱨᱮᱭᱟᱜ ᱠᱟᱱᱟ, ᱫᱟᱠᱟ ᱩᱛᱩ ᱪᱮᱫ ᱞᱮᱠᱟ ᱮᱢᱟᱣ ᱠᱚ ᱨᱮᱭᱟᱜ ᱠᱟᱱᱟ, ᱯᱷᱤᱰ ᱪᱮᱫ ᱞᱮᱠᱟ ᱮᱢᱟᱣ ᱠᱚ ᱨᱮᱭᱟᱜ ᱠᱟᱱᱟ, ᱚᱱᱟ ᱠᱚ ᱡᱚᱛᱚ ᱞᱤᱧ ᱵᱷᱟᱹᱜᱤ ᱠᱮᱫᱟ᱾ ᱟᱨ ᱛᱷᱤᱭᱳᱨᱤ ᱨᱮᱞᱤᱧ ᱵᱩᱡᱽ ᱠᱮᱫᱟ, ᱟᱨ ᱯᱨᱮᱠᱴᱤᱠᱮᱞ ᱦᱚᱸ ᱟᱯᱱᱟᱨ ᱦᱟᱛ ᱛᱮᱞᱤᱧ ᱠᱚᱨᱟᱣ ᱠᱮᱫᱟ, ᱚᱱᱟᱛᱮ ᱟᱹᱰᱤ ᱵᱮᱥ ᱵᱷᱟᱜᱮ ᱞᱤᱧ ᱵᱩᱡᱽ ᱠᱮᱫᱟ᱾ ᱟᱪᱪᱷᱟ, ᱟᱵᱮᱱ ᱥᱩᱠᱨᱤᱭᱟᱜ ᱰᱟᱴᱟ ᱵᱮᱱ ᱜᱮᱫ ᱫᱟᱲᱮ ᱛᱟᱠᱚᱣᱟ? ᱦᱮᱸ, ᱜᱮᱫ ᱫᱟᱲᱮ ᱛᱟᱠᱚᱣᱟᱞᱤᱧ᱾ ᱟᱵᱮᱱ ᱱᱚᱣᱟ ᱴᱨᱮᱱᱤᱝ ᱨᱮ ᱟᱵᱮᱱ ᱱᱤᱡᱮᱛᱮ ᱥᱩᱠᱨᱤᱭᱟᱜ ᱰᱟᱴᱟ ᱵᱮᱱ ᱜᱮᱫ ᱞᱮᱜᱟᱣ ᱠᱟᱫᱟ? ᱦᱮᱸ, ᱜᱮᱫ ᱠᱟᱜ ᱜᱮᱭᱟᱞᱤᱧ᱾ ᱟᱪᱪᱷᱟ᱾ ᱛᱟᱦᱚᱞᱮ ᱱᱚᱣᱟ ᱵᱟᱨᱮᱛᱮ ᱟᱵᱮᱱ ᱫᱤᱥᱚᱢ ᱦᱚᱲ ᱪᱮᱫ ᱢᱮᱥᱮᱡᱽ ᱵᱮᱱ ᱮᱢᱟ ᱠᱚᱣᱟ? ᱫᱤᱥᱚᱢ ᱦᱚᱲ ᱱᱚᱣᱟ ᱢᱮᱥᱮᱡᱽ ᱞᱤᱧ ᱮᱢᱟ ᱠᱚᱣᱟ ᱡᱮ ᱚᱱᱠᱟ ᱵᱮᱠᱟᱨ ᱫᱩᱲᱩᱵ ᱛᱟᱦᱮᱸ ᱫᱚ ᱵᱟᱝ ᱫᱚᱨᱠᱟᱨᱟ, ᱢᱮᱱᱠᱷᱟᱱ ᱟᱜᱟᱨ ᱡᱟᱦᱟᱸᱭ ᱠᱚ ᱵᱚᱭᱦᱟ ᱭᱟ ᱛᱚ ᱢᱤᱥᱨᱟ ᱠᱚ ᱵᱮᱠᱟᱨ ᱫᱩᱲᱩᱵ ᱢᱮᱱᱟᱜ ᱯᱮᱭᱟ ᱯᱟᱲᱦᱟᱣ ᱞᱤᱠᱷᱟᱹᱣ ᱠᱟᱛᱮ, ᱠᱷᱟᱡ ᱱᱚᱣᱟ ᱪᱤᱨᱜᱟᱹᱞ ᱴᱩᱰᱩᱣᱟᱜ ᱵᱤᱴᱮᱠ ᱯᱷᱟᱨᱢ ᱨᱮ ᱦᱤᱡᱩᱜ ᱯᱮ, ᱯᱨᱚᱥᱤᱠᱠᱷᱚᱱ ᱦᱟᱛᱟᱣ ᱯᱮ ᱟᱨ ᱵᱤᱡᱽᱱᱮᱥ, ᱥᱩᱠᱨᱤ ᱵᱤᱡᱽᱱᱮᱥ ᱠᱚᱨᱟᱣ ᱯᱮ᱾ ᱜᱚᱢᱠᱮ, ᱟᱵᱮᱱᱟᱜ ᱧᱩᱛᱩᱢ? ᱟᱹᱞᱤᱧᱟᱜ ᱧᱩᱛᱩᱢ ᱫᱚ ᱨᱚᱧᱡᱤᱛ ᱥᱚᱨᱮᱱ, ᱟᱹᱛᱩ ᱢᱚᱪᱠᱩᱸᱫᱟ, ᱡᱮᱞᱟ ᱯᱩᱨᱩᱞᱤᱭᱟᱹ᱾ ᱟᱭᱢᱟ ᱥᱟᱨᱦᱟᱣ᱾ ᱟᱪᱪᱷᱟ, ᱱᱚᱰᱮ ᱛᱤᱱᱟᱹᱜ ᱫᱤᱱ ᱯᱨᱚᱥᱤᱠᱠᱷᱚᱱ ᱦᱩᱭᱮᱱ ᱛᱟᱯᱮᱭᱟ? ᱱᱚᱰᱮ 4 ᱫᱤᱱ ᱯᱨᱚᱥᱤᱠᱠᱷᱚᱱ ᱦᱩᱭᱮᱱ ᱛᱟᱞᱮᱭᱟ᱾ ᱟᱪᱪᱷᱟ, ᱟᱨ ᱛᱮᱦᱮᱧ ᱞᱟᱥᱴ ᱫᱤᱱ᱾ ᱦᱮᱸ, ᱛᱮᱦᱮᱧ ᱢᱩᱪᱟᱹᱫ ᱫᱤᱱ᱾ ᱟᱨ ᱪᱮᱫ ᱠᱚᱵᱮᱱ ᱥᱮᱬᱟ ᱠᱮᱫᱟ? ᱥᱮᱬᱟ ᱠᱮᱫᱟᱞᱤᱧ ᱪᱤᱠᱤᱛᱥᱟ, ᱚᱱᱟ ᱠᱚ ᱯᱨᱟᱛᱷᱚᱢᱤᱠ ᱪᱤᱠᱤᱛᱥᱟ ᱠᱚᱞᱤᱧ ᱥᱮᱬᱟ ᱠᱮᱫᱟ, ᱛᱟᱨᱯᱚᱨᱮ ᱠᱟᱥᱤᱠᱚᱨᱚᱱ ᱠᱚ, ᱚᱱᱟ ᱠᱚ᱾ ᱟᱨ ᱚᱲᱟᱜ ᱨᱮ ᱟᱵᱮᱱ ᱨᱮ ᱥᱩᱠᱨᱤ ᱢᱮᱱᱟᱜ ᱠᱚᱣᱟ ᱥᱮ ᱵᱟᱹᱱᱩᱜ ᱠᱚᱣᱟ? ᱢᱮᱱᱟᱜ ᱠᱤᱱᱟ, ᱵᱟᱨᱭᱟ ᱢᱮᱱᱟᱜ ᱠᱤᱱᱟ᱾ ᱟᱪᱪᱷᱟ, ᱟᱨ ᱱᱤᱛᱚᱜ ᱥᱮᱱ ᱠᱟᱛᱮ ᱟᱵᱮᱱ ᱢᱟᱱᱮ ᱵᱷᱟᱹᱜᱤ ᱵᱷᱟᱵ ᱛᱮᱵᱮᱱ ᱪᱟᱥ ᱫᱟᱲᱮᱭᱟᱠᱚᱣᱟ? ᱦᱮᱸ᱾ ᱯᱩᱨᱟᱹ ᱯᱷᱩᱞ ᱠᱚᱱᱯᱷᱤᱰᱮᱱᱥ ᱟᱛᱮ? ᱯᱷᱩᱞ ᱠᱚᱱᱯᱷᱤᱰᱮᱱᱥ᱾ ᱟᱪᱪᱷᱟ, ᱚᱲᱟᱜ ᱨᱮᱫᱚ ᱫᱮᱥᱤ ᱥᱩᱠᱨᱤ ᱢᱮᱱᱟᱜ ᱠᱚᱣᱟ ᱥᱮ ᱱᱚᱝᱠᱟᱱ ᱠᱚ ᱵᱤᱫᱮᱥᱤ ᱥᱩᱠᱨᱤ ᱜᱮ? ᱫᱮᱥᱤ ᱥᱩᱠᱨᱤ ᱢᱮᱱᱟᱜ ᱠᱚᱣᱟ᱾ ᱟᱪᱪᱷᱟ, ᱟᱵᱮᱱᱟᱜ ᱱᱤᱛᱚᱜ ᱱᱮᱠᱥᱴ ᱯᱚᱨᱤᱠᱚᱞᱯᱚᱱᱟ ᱪᱮᱫ ᱠᱟᱱ ᱛᱟᱵᱮᱱᱟ? ᱱᱮᱠᱥᱴ ᱯᱚᱨᱤᱠᱚᱞᱯᱚᱱᱟ ᱫᱚ ᱦᱩᱭᱩᱜ ᱠᱟᱱᱟ, ᱩᱱᱠᱩ ᱫᱮᱥᱤ ᱡᱟᱦᱟᱸᱭ ᱨᱮ ᱢᱮᱱᱟᱜ ᱠᱚᱣᱟ, ᱩᱱᱠᱩ ᱟᱹᱥᱩᱞ ᱠᱟᱛᱮ ᱛᱷᱚᱲᱟ ᱛᱷᱚᱲᱟ ᱯᱚᱭᱥᱟ ᱨᱳᱡᱽᱜᱟᱨ ᱠᱟᱛᱮ ᱩᱱᱠᱩ ᱵᱤᱫᱮᱥ ᱞᱤᱧ ᱟᱹᱥᱩᱞ ᱠᱚᱣᱟ᱾ ᱯᱩᱨᱟᱹ ᱯᱷᱩᱞ ᱠᱚᱱᱯᱷᱤᱰᱮᱱᱥ ᱟᱛᱮ ᱵᱮᱱ ᱪᱟᱥ ᱫᱟᱲᱮᱭᱟᱠᱚᱣᱟ? ᱦᱮᱸ᱾ ᱟᱭᱢᱟ ᱥᱟᱨᱦᱟᱣ᱾ ᱟᱪᱪᱷᱟ ᱜᱚᱢᱠᱮ, ᱟᱵᱮᱱᱟᱜ ᱧᱩᱛᱩᱢ? ᱟᱹᱞᱤᱧᱟᱜ ᱧᱩᱛᱩᱢ ᱫᱚ ᱥᱚᱧᱡᱩ ᱠᱤᱥᱠᱩ᱾ ᱦᱮᱸ, ᱟᱵᱮᱱ ᱚᱠᱟ ᱠᱷᱚᱱ ᱵᱮᱱ ᱥᱮᱴᱮᱨ ᱠᱟᱱᱟ? ᱟᱹᱞᱤᱧ ᱫᱚ ᱡᱷᱟᱲᱠᱷᱚᱸᱰ ᱠᱷᱚᱱ ᱞᱤᱧ ᱥᱮᱴᱮᱨ ᱠᱟᱱᱟ᱾ ᱟᱪᱪᱷᱟ, ᱟᱵᱮᱱ ᱱᱚᱰᱮ ᱪᱮᱫ ᱞᱟᱹᱜᱤᱫ ᱵᱮᱱ ᱦᱮᱡ ᱞᱮᱱᱟ? ᱱᱚᱰᱮ ᱫᱚ ᱟᱹᱞᱤᱧ ᱢᱳᱵᱟᱭᱤᱞ ᱨᱮᱞᱤᱧ ᱧᱮᱞ ᱞᱮᱫᱟ, ᱡᱮᱭᱥᱮ ᱟᱵᱮᱱᱟᱜ ᱪᱮᱱᱮᱞ ᱨᱮᱜᱮ ᱞᱤᱧ ᱧᱮᱞ ᱞᱮᱫᱟ, ᱦᱳᱭ᱾ ᱥᱟᱶᱛᱟ ᱟᱵᱮᱱ ᱤᱭᱟᱹ ᱨᱮ᱾ ᱟᱫᱚ ᱚᱱᱟ ᱧᱮᱞ ᱠᱟᱛᱮ ᱜᱮ ᱵᱟᱹᱠᱤ ᱛᱟᱭᱱᱚᱢ ᱛᱮ ᱱᱩᱭ ᱵᱤᱴᱮᱠ ᱯᱷᱟᱨᱢ ᱵᱟᱞᱟ ᱥᱟᱞᱟᱜ ᱠᱚᱱᱴᱮᱠᱴ ᱦᱩᱭᱱᱟ ᱯᱷᱳᱱ ᱛᱮ᱾ ᱦᱮᱸ᱾ ᱯᱷᱳᱱ ᱠᱟᱛᱮ ᱟᱹᱞᱤᱧ ᱞᱤᱧ ᱯᱷᱳᱱ ᱞᱮᱫᱟ, ᱠᱩᱞᱤ ᱠᱮᱫᱮᱭᱟ ᱡᱮ ᱱᱚᱝᱠᱟ ᱱᱚᱝᱠᱟ᱾ ᱟᱫᱚ ᱢᱮᱱ ᱠᱮᱫᱟ ᱴᱷᱤᱠ ᱜᱮᱭᱟ, ᱦᱩᱭᱩᱜ ᱜᱮᱭᱟ᱾ ᱟᱫᱚ ᱟᱹᱞᱤᱧ ᱰᱮᱴ ᱞᱤᱧ ᱧᱮᱞ ᱞᱮᱫᱟ ᱢᱳᱵᱟᱭᱤᱞ ᱨᱮᱜᱮ᱾ ᱟᱪᱪᱷᱟ, ᱡᱟᱦᱟᱸᱭ ᱟᱨᱚ ᱚᱱᱠᱟᱱ ᱯᱨᱚᱥᱤᱠᱠᱷᱚᱱ ᱦᱟᱛᱟᱣ ᱞᱟᱹᱜᱤᱫ ᱠᱚ ᱦᱤᱡᱩᱜᱼᱟ, ᱩᱱᱠᱩ ᱪᱮᱫ ᱞᱮᱠᱟ ᱠᱟᱛᱮ ᱠᱚ ᱡᱳᱜᱟᱡᱳᱜᱟ? ᱟᱵᱮᱱ ᱪᱮᱫ ᱞᱮᱠᱟ ᱠᱟᱛᱮ ᱵᱮᱱ ᱡᱳᱜᱟᱡᱳᱜᱽ ᱞᱮᱫᱟ? ᱟᱹᱞᱤᱧ ᱫᱚ ᱟᱵᱮᱱᱟᱜ ᱪᱮᱱᱮᱞ ᱨᱮ ᱧᱮᱞ ᱠᱟᱛᱮ, ᱦᱳᱭ, ᱢᱳᱵᱟᱭᱤᱞ ᱱᱟᱢᱵᱟᱨ ᱮᱢ ᱛᱟᱦᱮᱸ ᱠᱟᱱᱟ, ᱚᱸᱰᱮ ᱠᱷᱚᱱ ᱠᱚᱱᱴᱮᱠᱴ ᱠᱟᱛᱮ ᱞᱤᱧ ᱠᱚᱞ ᱞᱮᱫᱟ᱾ ᱦᱮᱸ, ᱟᱪᱪᱷᱟ, ᱯᱨᱚᱥᱮᱥ ᱠᱚ ᱵᱮᱱ, ᱪᱮᱫ ᱠᱚ ᱯᱨᱚᱥᱮᱥ ᱠᱚ ᱠᱚᱨᱟᱣ ᱦᱩᱭ ᱞᱮᱱ ᱛᱟᱵᱮᱱᱟ ᱟᱵᱮᱱᱟᱜ? ᱯᱟᱹᱦᱤᱞ ᱨᱮ? ᱦᱮᱸ, ᱱᱚᱰᱮ ᱦᱮᱡ ᱢᱟᱲᱟᱝ, ᱱᱚᱰᱮ ᱦᱮᱡ ᱯᱨᱚᱥᱤᱠᱠᱷᱚᱱ ᱦᱟᱛᱟᱣ ᱞᱟᱹᱜᱤᱫ ᱛᱮ᱾ ᱯᱟᱹᱦᱤᱞ ᱫᱚ ᱦᱮᱡ ᱠᱟᱛᱮ ᱯᱷᱳᱱ ᱞᱮᱫᱟᱞᱤᱧ, ᱯᱷᱳᱱ ᱠᱟᱛᱮ ᱫᱚ ᱠᱚᱱᱴᱮᱠᱴ ᱞᱤᱧ ᱦᱟᱛᱟᱣ ᱠᱮᱫᱟ᱾ ᱦᱳᱭ᱾ ᱫᱟᱫᱟᱭ ᱞᱟᱹᱭᱟᱫ ᱞᱤᱧᱟ ᱱᱚᱝᱠᱟ ᱱᱚᱝᱠᱟ ᱠᱟᱱᱟ, ᱦᱮᱸ᱾ ᱟᱵᱮᱱ ᱱᱚᱰᱮ ᱱᱚᱰᱮ ᱦᱤᱡᱩᱜ ᱦᱩᱭᱩᱜᱼᱟ᱾ ᱦᱮᱸ᱾ ᱥᱳ ᱡᱚᱠᱷᱚᱱ ᱚᱲᱟᱜ ᱠᱷᱚᱱ ᱦᱤᱡᱩᱜ ᱡᱚᱠᱷᱚᱱ ᱦᱚᱸ ᱞᱳᱠᱮᱥᱚᱱ ᱠᱩᱞ ᱠᱟᱛᱮ ᱜᱮ ᱱᱚᱰᱮ ᱦᱟᱹᱵᱤᱡ ᱫᱚᱞᱤᱧ ᱥᱮᱴᱮᱨ ᱠᱟᱱᱟ᱾ ᱵᱟᱝ, ᱢᱟᱱᱮ ᱯᱨᱚᱥᱤᱠᱠᱷᱚᱱ ᱦᱟᱛᱟᱣ ᱞᱟᱦᱟᱨᱮ ᱱᱚᱝᱠᱟ ᱨᱮᱡᱤᱥᱴᱨᱮᱥᱚᱱ ᱠᱤ ᱨᱮᱡᱤᱥᱴᱨᱮᱥᱚᱱ ᱯᱷᱤ ᱡᱟᱦᱟᱱᱟᱜ ᱚᱱᱠᱟ ᱠᱤᱪᱷᱩ? ᱦᱮᱸ, ᱚᱱᱟ ᱨᱮᱡᱤᱥᱴᱨᱮᱥᱚᱱ ᱯᱷᱤᱥ, ᱨᱮᱡᱤᱥᱴᱨᱮᱥᱚᱱ ᱠᱚᱨᱟᱣ ᱦᱩᱭ ᱞᱮᱱᱟ᱾ ᱟᱪᱪᱷᱟ, ᱛᱤᱱᱟᱹᱜ ᱴᱟ, ᱪᱮᱫ ᱞᱮᱠᱟ ᱴᱟᱠᱟ ᱞᱟᱜᱟᱣ ᱞᱮᱫ ᱵᱮᱱᱟ? ᱛᱤᱱᱟᱹᱜ ᱴᱟᱠᱟ ᱛᱮ ᱨᱮᱡᱤᱥᱴᱨᱮᱥᱚᱱ ᱦᱩᱭ ᱞᱮᱱ ᱛᱟᱵᱮᱱᱟ? ᱨᱮᱡᱤᱥᱴᱨᱮᱥᱚᱱ ᱫᱚ 1000 ᱴᱟᱠᱟ ᱞᱟᱜᱟᱣ ᱞᱮᱱᱟ᱾ ᱟᱪᱪᱷᱟ, ᱟᱵᱮᱱ ᱛᱚ ᱡᱷᱟᱲᱠᱷᱚᱸᱰ ᱠᱷᱚᱱ ᱠᱟᱱᱟ ᱵᱮᱱ, ᱛᱚ ᱱᱚᱰᱮ ᱯᱨᱚᱥᱤᱠᱠᱷᱚᱱ ᱨᱮ ᱟᱵᱮᱱ ᱪᱮᱫ ᱠᱚᱵᱮᱱ ᱥᱮᱬᱟ ᱠᱮᱫᱟ, ᱚᱱᱟ ᱠᱟᱹᱴᱤᱡ ᱦᱤᱱᱫᱤ ᱛᱮ ᱞᱟᱹᱭ ᱥᱚᱫᱚᱨ ᱟᱠᱚ ᱵᱮᱱ᱾ हम झारखंड से पाकुड़ जिला से आए हुए हैं। मेरा नाम संजू किस्कू है और यहाँ बीटेक फार्म में आए थे तो 4 दिन का प्रोसेस था। तो पहले दिन से आज तक मतलब जो भी यहाँ सिखाया गया है वो हम सब सीख लिए। अपने से भी मतलब गांव में जाके अपने से भी सुअर पालन कर सकते हैं। ᱟᱪᱪᱷᱟ, ᱱᱚᱰᱮ ᱪᱮᱫ ᱞᱮᱠᱟ ᱠᱟᱛᱮ ᱠᱚ ᱠᱚᱱᱴᱟᱠᱟ? ᱟᱵᱮᱱ ᱱᱟᱥᱮᱱᱟᱜ ᱦᱤᱱᱫᱤ ᱛᱮ ᱞᱟᱹᱭ ᱟᱠᱚ ᱵᱮᱱ᱾ सभी झारखंड वासियों के लिए यही कहना चाहता हूँ कि मैं यूट्यूब में देखा था, तो यूट्यूब में नंबर मिला था, सावता एभेन के तरफ से हम देखे थे वहाँ यूट्यूब में, तो उसी के थ्रू हमको नंबर मिला था। तो हम कॉल किए थे, बीटेक फार्म वाला से कांटेक्ट किए। उसके बाद जब फ़ोन किए तो हमको बताया गया कि प्रोसेस ऐसा ऐसा है। तो हम बोले कि ठीक है, कांटेक्ट करके हम फ़ोन किए तो रजिस्ट्रेशन के लिए हमको बुलाया गया कि ऐसा ऐसा फैसिलिटी है, आप 1000 रुपया जमा कीजिए, उसके बाद आपका रजिस्ट्रेशन होगा, उसके बाद फिर जो फीस है वो आके भी दे सकते हैं। Thank you. ᱛᱚ ᱱᱚᱰᱮ ᱦᱮᱡ ᱠᱟᱛᱮ ᱟᱵᱮᱱ ᱪᱮᱫ ᱞᱮᱠᱟ ᱵᱮᱱ ᱵᱩᱡᱽ ᱠᱮᱫᱟ ᱡᱮ ᱟᱵᱮᱱ ᱱᱚᱣᱟ ᱯᱨᱚᱥᱤᱠᱠᱷᱚᱱ ᱧᱟᱢ ᱠᱟᱛᱮ ᱟᱵᱮᱱᱟᱜ ᱴᱟᱠᱟ ᱯᱩᱨᱟᱹ ᱩᱥᱩᱞ ᱮᱱᱟ? ᱦᱮᱸ, ᱵᱚᱞᱮ ᱱᱚᱰᱮ ᱦᱮᱡ ᱠᱟᱛᱮ ᱫᱚ ᱱᱤᱛᱚᱜ ᱡᱟ ᱥᱮᱬᱟ ᱵᱚᱞᱮ ᱪᱮᱫ ᱦᱩᱭᱱᱟ, ᱦᱳᱭ᱾ ᱛᱟᱦᱚᱞᱮ ᱫᱚ ᱢᱚᱱᱮ ᱦᱩᱭᱩᱜ ᱠᱟᱱᱟ ᱵᱚᱞᱮ ᱛᱤᱱᱟᱹᱜ ᱴᱟᱠᱟ ᱪᱟᱞᱟᱣ ᱠᱟᱱᱟ ᱚᱱᱟ ᱠᱷᱚᱱ ᱰᱚᱵᱚᱞ ᱨᱩᱣᱟᱹᱲ ᱫᱟᱲᱮᱭᱟᱜᱼᱟ᱾ ᱟᱭᱢᱟ ᱥᱟᱨᱦᱟᱣ᱾ ᱜᱚᱢᱠᱮ, ᱟᱵᱮᱱᱟᱜ ᱧᱩᱛᱩᱢ? ᱡᱚᱦᱟᱨ ᱜᱮ, ᱤᱧᱟᱹᱜ ᱧᱩᱛᱩᱢ ᱫᱚ ᱥᱩᱢᱤᱨ ᱢᱩᱨᱢᱩ, ᱟᱹᱛᱩ ᱫᱚ ᱨᱟᱸᱜᱟ, ᱵᱟᱜᱽᱢᱩᱱᱰᱤ, ᱡᱮᱞᱟ ᱯᱩᱨᱩᱞᱤᱭᱟᱹ, ᱯᱚᱥᱪᱤᱢ ᱵᱟᱝᱜᱟᱞ᱾ ᱟᱹᱛᱩ ᱚᱲᱟᱜ ᱨᱮ ᱛᱚ ᱧᱮᱞ ᱠᱟᱜ ᱠᱚᱣᱟ ᱵᱚᱱ ᱡᱮ ᱥᱩᱠᱨᱤ ᱦᱟᱸᱰᱮ ᱱᱟᱰᱮ ᱵᱟᱲᱜᱮ ᱠᱚᱨᱮ ᱠᱚ ᱧᱤᱨ ᱵᱟᱲᱟᱭᱟ, ᱫᱟᱠᱟ ᱠᱚ ᱞᱩᱵᱩᱜ ᱠᱚᱵᱚᱱ ᱮᱢᱟ ᱠᱚᱣᱟ᱾ ᱛᱚ ᱱᱚᱰᱮ ᱥᱩᱠᱨᱤ ᱧᱮᱞᱮᱫ ᱠᱚᱣᱟ ᱜᱮ ᱯᱮ ᱡᱮ ᱯᱷᱤᱰ ᱮᱢ ᱠᱟᱛᱮ ᱪᱮᱫ ᱞᱮᱠᱟ ᱠᱚ ᱦᱟᱨᱟᱣ ᱠᱟᱱᱟ ᱵᱟᱝ ᱠᱟᱱᱟ᱾ ᱛᱚ ᱟᱵᱮᱱ ᱱᱤᱛᱚᱜ ᱪᱮᱫ ᱢᱚᱱᱮ ᱦᱩᱭᱩᱜ ᱠᱟᱱ ᱛᱟᱵᱮᱱᱟ ᱡᱮ ᱫᱮᱥᱤ ᱥᱩᱠᱨᱤ ᱵᱮᱱ ᱟᱹᱥᱩᱞ ᱠᱚᱣᱟ ᱥᱮ ᱵᱤᱫᱮᱥᱤ ᱥᱩᱠᱨᱤ ᱵᱮᱱ ᱟᱹᱥᱩᱞ ᱠᱚᱣᱟ? ᱮᱠᱪᱩᱭᱮᱞᱤ ᱟᱹᱛᱩ ᱵᱚᱞᱛᱮ ᱟᱞᱮ ᱚᱲᱟᱜ ᱨᱮᱦᱚᱸ ᱥᱩᱠᱨᱤ ᱫᱚᱠᱚ ᱛᱟᱦᱮᱸ ᱠᱟᱱ ᱜᱮᱭᱟ᱾ ᱦᱳᱭ᱾ ᱛᱚ ᱢᱟᱱᱮ ᱥᱚᱴᱷᱤᱠ ᱪᱟᱥ ᱵᱟᱝᱛᱮ ᱢᱟᱱᱮ ᱜᱷᱟᱱᱮ ᱜᱷᱟᱱᱮ ᱠᱚ ᱜᱩᱡᱩᱜ ᱠᱟᱱ ᱛᱟᱦᱮᱱᱟᱠᱚ᱾ ᱦᱮᱸ᱾ ᱟᱫᱚ ᱪᱤᱱᱛᱟᱹ ᱵᱷᱟᱵᱽᱱᱟ ᱦᱩᱭᱱᱟ ᱡᱮ ᱥᱚᱴᱷᱤᱠ ᱵᱷᱟᱵᱽᱛᱮ ᱪᱟᱥ ᱵᱟᱝ ᱞᱮᱠᱷᱟᱱ ᱵᱟᱝ ᱦᱩᱭᱩᱜᱼᱟ ᱞᱟᱦᱟ ᱥᱮᱫ ᱫᱚ᱾ ᱛᱚ ᱪᱤᱨᱜᱟᱞ ᱴᱩᱰᱩ ᱜᱚᱢᱠᱮ ᱡᱟᱦᱟᱸ ᱢᱟᱱᱮ ᱥᱳᱥᱟᱞ ᱢᱤᱰᱤᱭᱟ ᱨᱮ ᱟᱲᱟᱜ ᱞᱮᱫᱟᱭ, ᱚᱱᱟᱨᱮ ᱧᱮᱞ ᱠᱮᱫᱟᱞᱤᱧ᱾ ᱛᱟᱨᱯᱚᱨ ᱡᱮᱦᱮᱛᱩ ᱥᱟᱱᱛᱟᱲ ᱠᱟᱱ ᱜᱮᱭᱟ, ᱚᱱᱟᱛᱮ ᱢᱤᱫᱴᱟᱝ ᱵᱤᱥᱥᱟᱥ ᱦᱮᱡ ᱮᱱᱟ᱾ ᱛᱚ ᱠᱚᱞ ᱠᱮᱫᱟᱞᱤᱧ, ᱛᱟᱨᱯᱚᱨ ᱩᱱᱤᱭᱟᱜ ᱠᱩᱞᱤ ᱠᱮᱫᱮᱭᱟᱞᱤᱧ ᱥᱟᱹᱨᱤ ᱥᱮ ᱮᱲᱮ ᱠᱟᱱᱟ᱾ ᱛᱚ ᱥᱟᱹᱨᱤ ᱜᱮ ᱞᱟᱹᱭ ᱠᱮᱫᱟ, ᱛᱟᱨᱯᱚᱨ ᱚᱱᱟ ᱢᱟᱫᱽᱫᱷᱚᱢ ᱛᱮᱜᱮ ᱡᱳᱜᱟᱡᱳᱜᱽ ᱫᱚ ᱦᱩᱭ ᱞᱮᱱᱟ᱾ ᱟᱪᱪᱷᱟ, ᱱᱤᱡᱮᱛᱮ ᱥᱩᱠᱨᱤ ᱠᱷᱟᱹᱥᱤ ᱠᱚᱨᱚᱱ ᱫᱟᱲᱮᱭᱟᱠᱚᱣᱟ? ᱦᱚᱸ, ᱡᱟᱦᱟᱸ 4 ᱫᱤᱱ ᱨᱮᱱᱟᱜ ᱴᱨᱮᱱᱤᱝ ᱦᱩᱭᱱᱟ, ᱡᱩᱞᱟᱭ ᱨᱮᱱᱟᱜ 16, 17, 18, 19, 2026, 3 ᱫᱤᱱ ᱫᱚ ᱛᱷᱤᱭᱳᱨᱤ ᱦᱩᱭᱱᱟ ᱟᱨ ᱢᱤᱫ ᱫᱤᱱ ᱫᱚ ᱯᱨᱮᱠᱴᱤᱠᱮᱞ᱾ ᱯᱨᱮᱠᱴᱤᱠᱮᱞ ᱛᱮᱦᱮᱧ ᱛᱟᱦᱮᱸ ᱠᱟᱱᱟ᱾ ᱛᱚ ᱚᱱᱟ ᱫᱚ ᱢᱟᱱᱮ ᱯᱩᱨᱟᱹ ᱱᱤᱡᱮᱛᱮ ᱥᱟᱵ ᱥᱟᱵ ᱠᱟᱛᱮ ᱠᱚ ᱥᱮᱬᱟᱣᱟᱫ ᱞᱮᱭᱟ ᱠᱚ, ᱚᱱᱟᱛᱮ ᱢᱟᱱᱮ ᱠᱚᱱᱯᱷᱤᱰᱮᱱᱥ ᱫᱚ ᱵᱩᱡᱷᱟᱹᱜ ᱠᱟᱱᱟ ᱟᱨ ᱡᱳᱨ ᱜᱮᱞᱤᱧ ᱫᱟᱲᱮᱭᱟᱜᱼᱟ ᱞᱤᱧ ᱚᱱᱟ ᱫᱚ᱾ ᱟᱪᱪᱷᱟ, ᱱᱚᱣᱟ ᱵᱟᱨᱮᱛᱮ ᱵᱟᱹᱠᱤ ᱦᱚᱲ ᱟᱨ ᱪᱮᱫ ᱵᱮᱱ ᱢᱮᱛᱟ ᱠᱚᱣᱟ, ᱪᱮᱫ ᱞᱮᱠᱟ ᱠᱟᱛᱮ ᱠᱚ ᱡᱳᱜᱟᱡᱳᱜᱟ? ᱡᱳᱜᱟᱡᱳᱜᱽ ᱵᱚᱞᱛᱮ ᱫᱚ ᱟᱭᱟᱜ ᱪᱮᱱᱮᱞ ᱨᱮᱜᱮ ᱢᱮᱱᱟᱜᱼᱟ, ᱚᱱᱟ ᱨᱮᱯᱮ ᱤᱭᱟᱹ ᱫᱟᱲᱮᱭᱟᱜᱼᱟ, ᱵᱟᱠᱷᱟᱡ ᱥᱟᱶᱛᱟ ᱮᱵᱷᱮᱱ ᱡᱟᱦᱟᱸ ᱪᱮᱱᱮᱞ ᱢᱮᱱᱟᱜᱼᱟ, ᱚᱱᱟ ᱨᱮᱯᱮ ᱡᱳᱜᱟᱡᱳᱜᱽ ᱫᱟᱲᱮᱭᱟᱜᱼᱟ ᱯᱮ᱾ ᱟᱭᱢᱟ ᱥᱟᱨᱦᱟᱣ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱱᱟᱨᱟᱭᱚᱱ ᱵᱟᱥᱠᱮ, ᱟᱹᱛᱩ ᱛᱟᱹᱞᱤᱧ ᱫᱚ ᱯᱚᱯᱚ, ᱛᱷᱟᱱᱟ ᱵᱟᱱᱫᱷᱣᱟᱱ, ᱡᱮᱞᱟ ᱯᱩᱨᱩᱞᱤᱭᱟᱹ᱾ ᱟᱪᱪᱷᱟ, ᱛᱚ ᱟᱵᱮᱱ ᱚᱲᱟᱜ ᱨᱮ ᱥᱩᱠᱨᱤ ᱢᱮᱱᱟᱜ ᱠᱚ ᱛᱟᱵᱮᱱᱟ? ᱢᱮᱱᱟᱜ ᱠᱤᱱᱟ ᱵᱟᱨᱭᱟ᱾ ᱛᱚ ᱟᱵᱮᱱ ᱪᱮᱫ ᱢᱚᱱᱮ ᱦᱩᱭᱮᱱ ᱛᱟᱵᱮᱱᱟ, ᱪᱮᱫ ᱢᱟᱱᱮ ᱩᱭᱦᱟᱹᱨ ᱠᱟᱛᱮᱫ ᱱᱚᱰᱮ ᱢᱟᱱᱮ ᱯᱨᱚᱥᱤᱠᱠᱷᱚᱱ ᱦᱟᱛᱟᱣ ᱵᱮᱱ ᱦᱮᱡ ᱮᱱᱟ? ᱩᱭᱦᱟᱹᱨ ᱫᱚ ᱱᱚᱝᱠᱟ, ᱥᱩᱠᱨᱤ ᱢᱟᱛᱚ ᱫᱤᱨᱜᱷᱚ ᱫᱤᱱ ᱫᱷᱚᱨᱮ ᱟᱹᱥᱩᱞ ᱦᱩᱭᱩᱜ ᱠᱟᱱᱟ᱾ ᱦᱳᱭ᱾ ᱟᱫᱚ ᱫᱮᱥᱤ ᱥᱩᱠᱨᱤ ᱛᱮᱢᱟ ᱛᱮᱢᱚᱱ ᱮᱠᱴᱟ ᱯᱨᱚᱯᱷᱤᱴ ᱵᱟᱝ ᱦᱩᱭᱩᱜ ᱠᱟᱱᱟ᱾ ᱟᱫᱚ ᱱᱚᱝᱠᱟ ᱩᱭᱦᱟᱹᱨ ᱵᱟᱲᱟ ᱫᱚ ᱦᱩᱭᱩᱜ ᱜᱮᱭᱟ, ᱱᱚᱣᱟ ᱢᱟᱲᱟᱝ ᱨᱮ ᱤᱭᱩᱴᱩᱵᱽ ᱠᱚᱨᱮ ᱦᱚᱸ ᱧᱮᱞ ᱵᱟᱲᱟ ᱦᱩᱭᱩᱜ ᱜᱮᱭᱟ, ᱦᱟᱸᱰᱮ ᱱᱟᱰᱮ ᱱᱮᱯᱟᱞ ᱠᱚᱨᱮᱱᱟᱜ, ᱵᱷᱩᱴᱟᱱ ᱠᱚᱨᱮᱱᱟᱜ, ᱚᱠᱟ ᱠᱚᱨᱮᱱᱟᱜ ᱪᱚᱝ᱾ ᱟᱫᱚ ᱩᱭᱦᱟᱹᱨ ᱵᱷᱟᱵᱽᱱᱟ ᱫᱚ ᱦᱩᱭᱩᱜᱼᱟ, ᱱᱩᱠᱩ ᱥᱩᱠᱨᱤ ᱪᱟᱥ ᱠᱚ ᱦᱩᱭᱩᱜᱼᱟ, ᱮᱱᱠᱷᱟᱱ ᱚᱠᱟ ᱨᱮᱠᱚ ᱧᱟᱢᱚᱜᱼᱟ? ᱟᱫᱚ ᱚᱱᱠᱟ ᱤᱭᱩᱴᱩᱵᱽ ᱜᱷᱟᱴᱟᱣ ᱜᱷᱟᱴᱟᱣ ᱛᱮᱜᱮ ᱟᱵᱮᱱᱟᱜ ᱤᱭᱩᱴᱩᱵᱽ ᱞᱤᱧ ᱧᱟᱢ ᱠᱮᱜᱼᱟ, ᱥᱟᱶᱛᱟ ᱮᱵᱷᱮᱱ ᱤᱭᱩᱴᱩᱵᱽ ᱠᱷᱚᱱ ᱜᱮ ᱧᱟᱢ ᱦᱩᱭᱱᱟ᱾ ᱧᱟᱢ ᱠᱟᱛᱮᱫ ᱛᱟᱦᱚᱞᱮ ᱱᱚᱰᱮ ᱵᱤᱴᱮᱥ ᱯᱷᱟᱨᱟᱢ, ᱢᱚᱝᱜᱚᱞ ᱴᱩᱰᱩ ᱰᱮᱨᱟ, ᱦᱮᱸ, ᱪᱤᱛᱛᱚ ᱫᱟᱦᱟᱜ, ᱦᱮᱸ, ᱪᱤᱨᱜᱟᱹᱞ ᱫᱟᱦᱟᱜ, ᱱᱚᱣᱟ ᱠᱚ ᱡᱚᱛᱚ ᱧᱟᱢ ᱮᱱ ᱠᱷᱟᱱ ᱛᱟᱦᱚᱞᱮ ᱱᱚᱰᱮ ᱡᱳᱜᱟᱡᱳᱜᱽ ᱦᱟᱛᱟᱣ ᱦᱩᱭᱱᱟ᱾ ᱡᱮ ᱛᱟᱦᱚᱞᱮ ᱱᱚᱰᱮ ᱯᱨᱚᱥᱤᱠᱠᱷᱚᱱ ᱦᱟᱛᱟᱣ ᱦᱩᱭᱩᱜᱼᱟ᱾ ᱯᱨᱚᱥᱤᱠᱠᱷᱚᱱ ᱵᱟᱝ ᱦᱟᱛᱟᱣ ᱞᱮᱠᱷᱟᱱ ᱵᱤᱫᱮᱥᱤ ᱪᱟᱥ ᱛᱚ ᱵᱟᱝ ᱦᱩᱭᱩᱜᱼᱟ᱾ ᱛᱟᱦᱚᱞᱮ ᱱᱚᱝᱠᱟ ᱢᱚᱱᱮ ᱠᱟᱛᱮ ᱜᱮ ᱱᱚᱰᱮ ᱯᱨᱚᱥᱤᱠᱠᱷᱚᱱ ᱦᱟᱛᱟᱣ ᱦᱩᱭᱱᱟ, ᱯᱷᱳᱱ ᱵᱟᱲᱟ ᱠᱟᱛᱮ ᱡᱳᱜᱟᱡᱳᱜᱽ ᱦᱩᱭᱱᱟ, ᱡᱚᱛᱚ ᱨᱮᱡᱤᱥᱴᱨᱮᱥᱚᱱ ᱠᱚ ᱦᱩᱭ ᱠᱟᱛᱮ ᱛᱟᱦᱚᱞᱮ ᱱᱚᱜᱼᱚᱭ ᱦᱟᱸᱜ ᱛᱮᱦᱮᱧ 4 ᱫᱤᱱ ᱨᱮᱱᱟᱜ ᱡᱟᱦᱟᱸ ᱟᱞᱮᱭᱟᱜ ᱯᱨᱚᱥᱤᱠᱠᱷᱚᱱ ᱛᱟᱦᱮᱸ ᱠᱟᱱᱟ, ᱟᱫᱚ ᱛᱮᱦᱮᱧ ᱫᱚ ᱯᱨᱮᱠᱴᱤᱠᱮᱞ ᱛᱟᱦᱮᱸ ᱠᱟᱱᱟ, ᱛᱮᱦᱮᱧ ᱫᱚ ᱦᱟᱸᱜ ᱞᱟᱥᱴ ᱫᱤᱱ᱾ ᱟᱫᱚ ᱢᱚᱴᱟᱢᱩᱴᱤ ᱱᱚᱣᱟ ᱢᱟᱲᱟᱝ ᱨᱮᱜᱮ ᱥᱩᱠᱨᱤ ᱠᱚᱢᱟ ᱠᱚ ᱛᱟᱦᱮᱸ ᱞᱮᱱ ᱜᱮᱭᱟ᱾ ᱟᱹᱰᱤ ᱜᱮ ᱚᱵᱷᱤᱜᱽᱜᱚᱛᱟ ᱫᱚ ᱠᱤᱪᱷᱩ ᱮᱠᱴᱟ ᱫᱚ ᱛᱟᱦᱮᱸ ᱞᱮᱱ ᱜᱮᱭᱟ᱾ ᱚᱱᱟ ᱠᱷᱚᱱ ᱱᱤᱛᱚᱜ ᱫᱚ ᱟᱨᱚ ᱠᱟᱹᱴᱤᱡ ᱰᱮᱵᱷᱞᱚᱯ ᱮᱱᱟ, ᱢᱟᱱᱮ ᱡᱟᱦᱟᱸ ᱠᱚ ᱵᱟᱝ ᱵᱟᱲᱟᱭ ᱛᱟᱦᱮᱸ ᱠᱟᱱᱟ ᱚᱱᱟ ᱠᱚᱦᱚᱸ ᱵᱟᱲᱟᱭᱮᱱᱟ᱾ ᱟᱫᱚ ᱱᱤᱛᱚᱜ ᱫᱚ ᱩᱭᱦᱟᱹᱨ ᱦᱤᱡᱩᱜ ᱠᱟᱱᱟ ᱡᱮ ᱵᱤᱫᱮᱥᱤ ᱦᱚᱸ ᱟᱯᱱᱟᱨ ᱱᱤᱛᱚᱜ ᱢᱟᱱᱮ ᱫᱟᱲᱮ ᱨᱮᱱᱟᱜ ᱥᱚᱢᱵᱷᱚᱵᱚᱱᱟ ᱟᱨ ᱪᱮᱫ ᱵᱩᱡᱷᱟᱹᱜ ᱠᱟᱱᱟ᱾ ᱟᱪᱪᱷᱟ, ᱟᱵᱚ ᱱᱤᱛᱚᱜ ᱵᱚᱨᱛᱚᱢᱟᱱ ᱯᱚᱨᱤᱥᱛᱷᱤᱛᱤ ᱨᱮᱵᱚᱱ ᱧᱮᱞ ᱮᱫᱟ ᱡᱮ ᱪᱟᱹᱠᱨᱤ ᱱᱚᱠᱨᱤ ᱨᱮᱭᱟᱜ ᱯᱚᱨᱤᱥᱛᱷᱤᱛᱤ ᱠᱷᱩᱵᱮᱭ ᱠᱷᱟᱨᱟᱯ᱾ ᱛᱚ ᱟᱵᱮᱱᱟᱜ ᱪᱮᱫ ᱢᱚᱱᱮ ᱦᱩᱭᱩᱜ ᱠᱟᱱᱟ ᱡᱮ ᱥᱩᱠᱨᱤ ᱪᱟᱥ ᱠᱟᱛᱮ ᱦᱚᱸ ᱩᱱᱠᱩ ᱞᱮᱠᱟ ᱰᱮᱵᱷᱞᱚᱯ ᱜᱟᱱᱚᱜᱼᱟ ᱱᱤᱡᱮᱨ ᱠᱮᱨᱤᱭᱟᱨ? ᱜᱟᱱᱚᱜᱼᱟ, ᱜᱟᱱᱚᱜᱼᱟ᱾ ᱪᱮᱫᱟᱜ ᱥᱮ ᱡᱟᱦᱟᱸ ᱞᱮᱠᱟ ᱟᱞᱮ ᱵᱨᱤᱴᱤᱥ ᱯᱷᱟᱨᱟᱢ ᱵᱟᱞᱟ ᱰᱟᱠᱛᱟᱨ ᱵᱟᱹᱵᱩ ᱵᱟ ᱱᱩᱭ ᱪᱤᱨᱜᱟᱹᱞ ᱴᱩᱰᱩᱣᱟᱜ ᱡᱟᱦᱟᱸ ᱱᱚᱰᱮ ᱧᱮᱞᱚᱜ ᱠᱟᱱᱟ ᱥᱮ ᱢᱮᱫ ᱛᱮᱞᱮ ᱧᱮᱞᱮᱜᱼᱟ ᱟᱞᱮ ᱫᱚ, ᱢᱚᱴᱟᱢᱩᱴᱤ ᱦᱤᱥᱟᱹᱵ ᱠᱤᱛᱟᱹᱵ ᱠᱟᱛᱮ ᱧᱮᱞᱚᱜ ᱠᱟᱱᱟ ᱢᱚᱴᱟᱢᱩᱴᱤ ᱪᱟᱹᱠᱨᱤ ᱮ ᱰᱮᱵᱷᱞᱚᱯᱟᱭ, ᱪᱟᱹᱠᱨᱤ ᱠᱷᱚᱱ ᱫᱚᱭ ᱰᱮᱵᱷᱞᱚᱯᱟ ᱟᱨ ᱪᱮᱫ᱾ ᱛᱚ ᱟᱵᱚ ᱱᱚᱜᱼᱚᱭ ᱵᱚᱱ ᱧᱮᱞ ᱮᱫᱟ ᱡᱮ ᱱᱩᱠᱩ ᱴᱷᱮᱱ ᱠᱷᱚᱱ ᱦᱚᱸᱵᱚᱱ ᱵᱟᱲᱟᱭ ᱫᱟᱲᱮᱭᱟᱜ ᱠᱟᱱᱟ ᱡᱮ ᱥᱩᱠᱨᱤ ᱪᱟᱥ ᱠᱟᱛᱮ ᱦᱚᱸ ᱪᱟᱹᱠᱨᱤ ᱱᱚᱠᱨᱤ ᱦᱚᱲ ᱡᱟᱦᱟᱸᱭ ᱩᱱᱠᱩ ᱠᱷᱚᱱ ᱦᱚᱸ ᱪᱮᱛᱟᱱ ᱵᱚᱱ ᱨᱟᱠᱟᱵ ᱫᱟᱲᱮᱭᱟᱜᱼᱟ᱾ ᱮᱭ ᱱᱚᱣᱟ ᱨᱮᱭᱟᱜ ᱵᱟᱥᱛᱚᱵ ᱩᱫᱟᱦᱚᱨᱚᱱ ᱦᱩᱭᱩᱜ ᱠᱟᱱᱟ ᱱᱩᱭ ᱪᱤᱨᱜᱟᱹᱞ ᱴᱩᱰᱩ ᱜᱚᱢᱠᱮ᱾ ᱱᱤᱛᱚᱜ ᱟᱜ ᱯᱚᱨᱤᱥᱛᱷᱤᱛᱤ ᱨᱮ ᱡᱮ ᱥᱩᱠᱨᱤ ᱪᱟᱥ ᱞᱟᱡᱟᱣ ᱟᱱᱟᱜ ᱠᱟᱱᱟ, ᱚᱱᱠᱟ ᱫᱚ ᱵᱟᱝ ᱠᱟᱱᱟ᱾ ᱛᱚ ᱟᱵᱚ ᱥᱩᱠᱨᱤ ᱪᱟᱥ ᱠᱟᱛᱮ ᱦᱚᱸ ᱢᱟᱱᱮ ᱪᱟᱹᱠᱨᱤ ᱱᱚᱠᱨᱤ ᱦᱚᱲ ᱠᱚᱦᱚᱸ ᱵᱚᱱ ᱟᱵᱚ ᱵᱚᱱ ᱯᱟᱨᱚᱢ ᱫᱟᱲᱮᱭᱟᱠᱚᱣᱟ᱾ ᱚᱱᱟ ᱥᱩᱠᱨᱤ ᱪᱟᱥ ᱠᱟᱛᱮ ᱦᱚᱸ ᱟᱵᱚᱣᱟᱜ ᱱᱤᱡᱮᱨᱟᱜ ᱠᱮᱨᱤᱭᱟᱨ ᱵᱚᱱ ᱰᱮᱵᱷᱞᱚᱯ ᱫᱟᱲᱮᱭᱟᱜᱼᱟ᱾ ᱛᱚ ᱚᱱᱠᱟᱜᱮ ᱟᱯᱮ ᱦᱚᱸ ᱱᱚᱰᱮ ᱡᱳᱜᱟᱡᱳᱜᱽ ᱛᱟᱵᱚᱱ ᱯᱮ ᱵᱤᱴᱮᱠ ᱯᱷᱟᱨᱢ ᱵᱟᱞᱟ ᱪᱤᱨᱜᱟᱹᱞ ᱴᱩᱰᱩ ᱜᱚᱢᱠᱮ ᱥᱟᱶ᱾ ᱩᱱᱤᱭᱟᱜ ᱠᱚᱱᱴᱟᱠᱴ ᱱᱟᱢᱵᱟᱨ ᱥᱠᱨᱤᱱ ᱨᱮ ᱥᱳᱭᱟ ᱦᱟᱸᱜ᱾ ᱯᱨᱚᱛᱛᱮᱠ ᱢᱟᱱᱛᱷ ᱜᱮ ᱱᱚᱝᱠᱟ ᱴᱨᱮᱱᱤᱝ ᱦᱩᱭᱩᱜ ᱠᱟᱱᱟ 4 ᱫᱤᱱ ᱠᱟᱛᱮ ᱨᱮᱭᱟᱜ᱾ ᱛᱚ ᱱᱮᱠᱥᱴ ᱢᱟᱱᱛᱷ ᱦᱚᱸ ᱚᱱᱠᱟ ᱜᱮ ᱦᱩᱭᱩᱜᱼᱟ, ᱟᱜᱚᱥᱴ ᱨᱮ᱾ ᱛᱚ ᱚᱱᱟ ᱰᱮᱴ ᱦᱟᱸᱜ ᱡᱟᱱᱟᱣ ᱟᱯᱮᱭᱟ ᱦᱟᱸᱜ, ᱱᱚᱣᱟ ᱥᱠᱨᱤᱱ ᱨᱮᱜᱮ ᱮᱢ ᱛᱟᱦᱮᱱᱟ ᱠᱚᱱᱴᱟᱠᱴ ᱱᱟᱢᱵᱟᱨ ᱯᱞᱟᱥ ᱰᱮᱴ, ᱚᱱᱟ ᱨᱮᱜᱮ ᱦᱟᱸᱜ ᱡᱳᱜᱟᱡᱳᱜᱽ ᱛᱟᱵᱚᱱ ᱯᱮ᱾ ᱜᱚᱢᱠᱮ, ᱟᱵᱮᱱᱟᱜ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱪᱤᱨᱜᱟᱹᱞ ᱴᱩᱰᱩ᱾ ᱟᱪᱪᱷᱟ, ᱟᱵᱮᱱ ᱱᱚᱰᱮ ᱛᱤᱥ ᱠᱷᱚᱱᱟᱜ ᱥᱩᱠᱨᱤ ᱪᱟᱥ ᱵᱮᱱ ᱮᱦᱚᱵ ᱠᱟᱫᱟ? ᱱᱤᱭᱟᱹ ᱡᱟᱦᱟᱸ ᱯᱷᱟᱨᱢ ᱞᱤᱧ ᱠᱚᱨᱟᱣ ᱠᱟᱫᱟ, ᱱᱤᱭᱟᱹ 1 ᱥᱟᱞ ᱯᱩᱨᱟᱹᱣ ᱮᱱ ᱛᱟᱹᱞᱤᱧᱟ᱾ ᱟᱪᱪᱷᱟ, ᱟᱵᱮᱱ ᱛᱚ ᱵᱤᱴᱮᱠ ᱤᱞᱮᱠᱴᱨᱤᱠᱮᱞ ᱤᱧᱡᱤᱱᱤᱭᱟᱨ ᱵᱮᱱ ᱠᱚᱨᱟᱣ ᱠᱟᱫᱟ, ᱛᱚ ᱥᱩᱠᱨᱤ ᱪᱟᱥ ᱨᱮᱭᱟᱜ ᱢᱚᱱᱳᱵᱷᱟᱵ ᱪᱮᱫᱟᱜ ᱦᱮᱡ ᱮᱱ ᱛᱟᱵᱮᱱᱟ, ᱪᱤᱱᱛᱟᱹ ᱵᱷᱟᱵᱽᱱᱟ ᱪᱮᱫᱟᱜ ᱦᱮᱡ ᱮᱱ ᱛᱟᱵᱮᱱᱟ? ᱛᱚ ᱱᱤᱭᱟᱹ ᱵᱤᱴᱮᱠ ᱢᱟ ᱠᱚᱢᱯᱞᱤᱴ ᱦᱩᱭ ᱠᱟᱱᱟ, ᱵᱤᱴᱮᱠ ᱡᱟᱦᱟᱸ ᱰᱤᱜᱽᱨᱤ, ᱛᱚ ᱰᱤᱜᱽᱨᱤ ᱠᱚᱢᱯᱞᱤᱴ ᱠᱟᱛᱮ ᱦᱚᱸ ᱮᱠᱷᱚᱱᱠᱟᱨ ᱡᱟᱦᱟᱸ ᱟᱵᱚᱣᱟᱜ ᱡᱟᱦᱟᱸ ᱥᱚᱨᱠᱟᱨᱟᱜ ᱡᱟᱦᱟᱸ ᱥᱤᱥᱴᱮᱢ ᱨᱮ ᱟᱨᱠᱤ, ᱢᱟᱱᱮ ᱮᱠᱷᱚᱱ ᱡᱟᱦᱟᱸ ᱪᱟᱹᱠᱨᱤ ᱠᱚᱨᱮᱱᱟᱜ ᱡᱟᱦᱟᱸ ᱢᱟᱱᱮ ᱪᱟᱹᱠᱨᱤ ᱨᱮᱱᱟᱜ ᱡᱟᱦᱟᱸ ᱠᱨᱟᱭᱥᱤᱥ ᱵᱟ ᱥᱚᱨᱠᱟᱨ ᱜᱚᱵᱷᱢᱮᱱᱴ ᱠᱷᱚᱱ ᱢᱟᱱᱮ ᱥᱴᱩᱰᱮᱱᱴ ᱮᱛᱚ ᱯᱚᱨᱤᱢᱟᱱ ᱠᱚ ᱵᱟᱹᱲᱛᱤ ᱟᱠᱟᱱᱟ ᱡᱮ ᱚᱱᱟ ᱯᱚᱨᱤᱢᱟᱱᱮ ᱥᱚᱨᱠᱟᱨ ᱮᱵᱮᱞᱮᱵᱮᱞ ᱪᱟᱹᱠᱨᱤ ᱵᱟᱭ ᱮᱢ ᱫᱟᱲᱮᱭᱟᱜ ᱠᱟᱱᱟ᱾ ᱛᱟᱦᱚᱞᱮ ᱪᱤᱠᱟᱹᱣ ᱠᱟᱱᱟ, ᱠᱚᱢᱯᱤᱴᱤᱥᱮᱱ ᱮᱠᱴᱩ ᱵᱟᱹᱲᱛᱤ ᱟᱠᱟᱱᱟ᱾ ᱥᱮ ᱠᱷᱮᱛᱨᱮ ᱧᱮᱞ ᱦᱩᱭᱱᱟ ᱡᱮ ᱥᱚᱨᱠᱟᱨᱤ ᱚᱱᱟ ᱯᱨᱤᱯᱟᱨᱮᱥᱮᱱ ᱛᱩᱞᱩᱡ ᱦᱚᱸ ᱢᱤᱫᱴᱮᱡ ᱵᱮᱵᱽᱥᱟ ᱟᱨᱠᱤ, ᱥᱟᱭᱤᱰ ᱵᱮᱵᱽᱥᱟ ᱠᱚᱨᱟᱣ ᱞᱮᱠᱷᱟᱱ ᱵᱮᱥᱚᱜᱼᱟ, ᱦᱮᱸ ᱥᱮ ᱵᱟᱝ? ᱛᱚ ᱴᱟᱭᱤᱢ ᱡᱮᱦᱮᱛᱩ ᱵᱚᱭᱚᱥ ᱦᱚᱸ ᱯᱟᱨᱚᱢ ᱤᱫᱤᱜ ᱠᱟᱱᱟ, ᱦᱮᱸ ᱥᱮ ᱵᱟᱝ? ᱡᱚᱛᱚ ᱜᱮ ᱛᱚ ᱢᱤᱫᱴᱮᱡ ᱵᱮᱵᱽᱥᱟ ᱛᱮᱭᱟᱨ ᱠᱚᱨᱛᱮ ᱜᱮᱞᱮ ᱢᱤᱫᱴᱮᱡ ᱴᱟᱭᱤᱢ ᱞᱟᱜᱟᱜᱼᱟ, ᱦᱮᱸ? ᱛᱟᱦᱚᱞᱮ ᱢᱮᱱᱫᱟᱹᱧ ᱱᱚᱛᱮ ᱪᱟᱹᱠᱨᱤ ᱠᱚ ᱵᱟᱝ ᱦᱩᱭ ᱞᱮᱱᱠᱷᱟᱱ ᱛᱚ ᱵᱮᱵᱽᱥᱟ ᱥᱮ ᱥᱤᱯᱷᱴ ᱜᱟᱱᱚᱜᱼᱟ, ᱦᱮᱸ? ᱛᱚ ᱮᱠᱷᱚᱱ ᱱᱤᱭᱟᱹ ᱵᱮᱵᱽᱥᱟ, ᱥᱩᱠᱨᱤ ᱵᱮᱵᱽᱥᱟ ᱱᱤᱭᱟᱹ ᱨᱮ ᱟᱬᱜᱚ ᱠᱟᱛᱮ ᱡᱟᱦᱟᱸ ᱧᱮᱞ ᱦᱩᱭᱱᱟ ᱢᱤᱫᱴᱮᱡ ᱡᱮ ᱯᱨᱚᱯᱷᱤᱴᱮᱵᱮᱞ ᱮᱠᱴᱟ ᱵᱤᱡᱽᱱᱮᱥ, ᱛᱟᱦᱚᱞᱮ ᱱᱤᱭᱟᱹ ᱨᱮᱜᱮ ᱮᱠᱫᱚᱢ ᱯᱨᱚᱯᱷᱮᱥᱚᱱᱟᱞ ᱵᱷᱟᱵᱽᱛᱮ ᱟᱬᱜᱚ ᱦᱩᱭ ᱠᱟᱱᱟ ᱮᱠᱮᱵᱟᱨᱮ᱾ ᱟᱪᱪᱷᱟ, ᱱᱟᱣᱟᱱ ᱠᱚ ᱱᱚᱜᱼᱚᱭ ᱡᱮ 4 ᱫᱤᱱ ᱫᱷᱚᱨᱮ ᱯᱨᱚᱥᱤᱠᱠᱷᱚᱱ ᱮᱢ ᱦᱩᱭᱩᱜ ᱠᱟᱱᱟ ᱯᱨᱚᱛᱛᱮᱠ ᱪᱟᱸᱫᱳ ᱜᱮ, ᱛᱚ ᱱᱚᱛᱩᱱ ᱡᱟᱦᱟᱸᱭ ᱱᱮᱠᱥᱴ ᱢᱟᱱᱛᱷ ᱴᱨᱮᱱᱤᱝ ᱟᱨᱚ ᱦᱩᱭᱩᱜᱼᱟ, ᱛᱚ ᱚᱱᱟᱨᱮ ᱪᱮᱫ ᱞᱮᱠᱟ ᱠᱟᱛᱮ ᱜᱤᱫᱽᱨᱟᱹ ᱠᱚ ᱢᱟᱱᱮ ᱨᱮᱡᱤᱥᱴᱟᱨᱟ? ᱛᱚ ᱨᱮᱡᱤᱥᱴᱨᱮᱥᱚᱱ ᱵᱚᱞᱛᱮ ᱡᱮᱢᱚᱱ ᱟᱵᱮᱱᱟᱜ ᱪᱮᱱᱮᱞ ᱥᱟᱶᱛᱟ ᱮᱵᱷᱮᱱ ᱵᱟ ᱡᱮᱠᱳᱱᱳ ᱠᱟᱵᱷᱟᱨ ᱫᱟᱠᱚ ᱱᱤᱭᱩᱡᱽ ᱪᱮᱱᱮᱞ, ᱚᱱᱟ ᱠᱚ ᱢᱟᱫᱽᱫᱷᱚᱢ ᱛᱮ ᱡᱟᱦᱟᱸ ᱱᱟᱢᱵᱟᱨ ᱠᱚᱠᱚ ᱮᱢᱟᱜ ᱠᱟᱱᱟ ᱵᱟ ᱱᱤᱡᱮᱨᱟᱜ ᱡᱟᱦᱟᱸ ᱯᱮᱡᱽ ᱠᱚ ᱢᱮᱱᱟᱜᱼᱟ ᱤᱭᱩᱴᱩᱵᱽ ᱠᱷᱚᱱ, ᱤᱱᱥᱴᱟᱜᱨᱟᱢ ᱠᱷᱚᱱ, ᱦᱮᱸ, ᱛᱚ ᱚᱱᱟ ᱠᱷᱚᱱ ᱱᱟᱢᱵᱟᱨ ᱨᱮ ᱯᱷᱳᱱ ᱠᱟᱛᱮ ᱡᱳᱜᱟᱡᱳᱜᱽ ᱯᱮ᱾ ᱡᱳᱜᱟᱡᱳᱜᱽ ᱠᱟᱛᱮ ᱚᱱᱟᱜᱮ ᱡᱚᱛᱚ ᱱᱚᱸᱰᱮ ᱠᱷᱚᱱ ᱱᱮ ᱦᱚᱲᱟᱜ ᱡᱟ ᱥᱴᱟᱯ ᱢᱮᱱᱟᱜ ᱠᱚᱣᱟ, ᱚᱱᱮ ᱰᱤᱴᱮᱞᱥ ᱠᱚ ᱵᱟᱲᱟᱭ ᱦᱚᱪᱚ ᱯᱮᱭᱟ᱾ ᱟᱪᱪᱷᱟ ᱜᱚᱢᱠᱮ, ᱱᱚᱸᱰᱮᱱᱟᱜ ᱨᱮᱡᱤᱥᱴᱨᱮᱥᱚᱱ ᱯᱷᱤ ᱫᱚ ᱛᱤᱱᱟᱹᱜ ᱠᱟᱱᱟ? 1000 ᱨᱩᱯᱤᱭᱟ ᱦᱟᱛᱟᱣ ᱦᱩᱭᱩᱜ ᱠᱟᱱᱟ᱾ ᱟᱨ ᱱᱚᱸᱰᱮ ᱚᱱᱠᱟ 4 ᱫᱤᱱ ᱱᱚᱸᱰᱮ ᱜᱮ ᱛᱟᱦᱮᱸ ᱨᱮᱭᱟᱜ ᱵᱮᱵᱚᱥᱛᱷᱟ ᱢᱮᱱᱟᱜᱼᱟ ᱥᱮ ᱮᱴᱟᱜ ᱠᱚᱨᱮ ᱠᱚ ᱛᱟᱦᱮᱱᱟ? ᱵᱟᱝ, ᱵᱟᱝ, ᱱᱚᱸᱰᱮ ᱜᱮ ᱯᱷᱟᱨᱢ, ᱡᱟᱦᱟᱸ ᱯᱷᱟᱨᱢ ᱫᱚ ᱵᱷᱤᱛᱤᱨ ᱥᱟᱭᱤᱰ ᱢᱮᱱᱟᱜᱼᱟ, ᱨᱳᱰ ᱥᱟᱭᱤᱰ ᱨᱮᱜᱮ ᱥᱮᱱᱴᱟᱨ, ᱥᱮᱱᱴᱟᱨ ᱨᱮᱜᱮ ᱛᱟᱦᱮᱸ ᱨᱮᱱᱟᱜ ᱵᱮᱵᱚᱥᱛᱷᱟ ᱢᱮᱱᱟᱜᱼᱟ᱾ ᱟᱨ ᱛᱟᱦᱚᱞᱮ ᱱᱚᱸᱰᱮ ᱜᱮ ᱛᱟᱦᱮᱸ ᱡᱚᱢ ᱧᱩ? ᱦᱮᱸ, ᱱᱚᱸᱰᱮ ᱜᱮ ᱛᱟᱦᱮᱸ ᱡᱚᱢ ᱧᱩ ᱵᱮᱵᱚᱥᱛᱷᱟ ᱢᱮᱱᱟᱜᱼᱟ᱾ ᱚᱱᱟ ᱛᱟᱦᱮᱸ ᱡᱚᱢ ᱧᱩ ᱞᱟᱹᱜᱤᱫ ᱛᱮ ᱛᱤᱱᱟᱹᱜ ᱠᱟᱛᱮᱫ ᱯᱮᱢᱮᱱᱴ ᱞᱟᱜᱟᱣ ᱠᱚᱣᱟ? ᱴᱳᱴᱟᱞ ᱚᱱᱟ ᱨᱮ 4000, ᱴᱳᱴᱟᱞ ᱦᱟᱛᱟᱣ ᱦᱩᱭᱩᱜ ᱠᱟᱱᱟ 5000, ᱚᱱᱟ ᱢᱚᱫᱽᱫᱷᱮ ᱜᱮ ᱴᱨᱮᱱᱤᱝ ᱪᱟᱨᱡᱽ ᱥᱩᱢᱩᱝ, ᱛᱟᱨᱯᱚᱨᱮ ᱡᱚᱢ ᱧᱩ ᱛᱟᱦᱮᱸ ᱡᱚᱛᱚ ᱠᱤᱪᱷᱩ ᱚᱱᱟ ᱨᱮᱜᱮ ᱤᱱᱠᱞᱩᱰ ᱛᱟᱦᱮᱱᱟ᱾ ᱦᱮᱸ᱾ ᱟᱪᱪᱷᱟ, ᱴᱨᱮᱱᱤᱝ ᱠᱟᱛᱮ ᱡᱟᱦᱟᱱᱟᱜ ᱚᱱᱠᱟ ᱥᱟᱨᱴᱤᱯᱷᱤᱠᱮᱴ ᱠᱚ ᱚᱱᱠᱟ ᱠᱚ ᱧᱟᱢᱟ? ᱢᱤᱫᱴᱮᱡ ᱜᱚᱵᱷᱢᱮᱱᱴ ᱨᱮᱡᱤᱥᱴᱟᱨ ᱯᱨᱟᱯᱛᱚ, ᱡᱟᱦᱟᱸ ᱫᱚ ᱦᱩᱭᱩᱜ ᱠᱟᱱᱟ ᱵᱷᱮᱴᱮᱨᱤᱱᱟᱨᱤ ᱚᱯᱷᱤᱥᱟᱨ ᱫᱤᱭᱮ ᱥᱟᱭᱤᱱ ᱦᱩᱭᱩᱜ ᱠᱟᱱᱟ ᱟᱨᱠᱤ, ᱥᱤᱜᱽᱱᱮᱪᱟᱨ ᱠᱚᱨᱟᱣ ᱦᱩᱭᱩᱜ ᱠᱟᱱᱟ ᱟᱨᱠᱤ, ᱥᱳ ᱦᱩᱭᱩᱜ ᱠᱟᱱᱟ᱾ ᱛᱚ ᱚᱱᱟ ᱥᱚᱨᱠᱟᱨᱤ ᱨᱮᱡᱤᱥᱴᱟᱨ ᱯᱨᱟᱯᱛᱚ ᱢᱟᱱᱮ ᱥᱟᱨᱴᱤᱯᱷᱤᱠᱮᱴ ᱧᱟᱢᱚᱜ ᱠᱟᱱᱟ, ᱯᱞᱟᱥ ᱯᱷᱟᱨᱢ ᱦᱚᱸ ᱢᱤᱫᱴᱮᱡ ᱨᱮᱡᱤᱥᱴᱟᱨ ᱯᱨᱟᱯᱛᱚ ᱯᱷᱟᱨᱢ ᱠᱟᱱᱟ ᱱᱤᱭᱟᱹ᱾ ᱟᱪᱪᱷᱟ᱾ ᱟᱪᱪᱷᱟ, ᱱᱚᱰᱮ ᱛᱤᱱᱟᱹᱜ ᱯᱨᱚᱡᱟᱛᱤ ᱨᱮᱱ ᱥᱩᱠᱨᱤ ᱢᱮᱱᱟᱜ ᱠᱚᱣᱟ? ᱱᱚᱰᱮ ᱛᱤᱱ ᱨᱚᱠᱚᱢ ᱨᱮᱱ ᱵᱨᱤᱰ ᱢᱮᱱᱟᱜ ᱠᱚᱣᱟ, ᱞᱟᱨᱡᱽ ᱦᱳᱣᱟᱭᱤᱴ, ᱦᱮᱢᱯᱥᱟᱭᱟᱨ, ᱰᱤᱭᱩᱨᱚᱠ ᱨᱮᱱ᱾ ᱟᱪᱪᱷᱟ, ᱥᱚᱵᱪᱮᱭᱮ ᱵᱮᱴᱟᱨ ᱟᱵᱮᱱ ᱚᱠᱚᱭᱴᱟᱜ ᱵᱮᱱ ᱢᱚᱱᱮᱭᱮᱫ ᱠᱚᱣᱟ ᱩᱱᱫᱤᱱ ᱠᱷᱚᱱ ᱵᱮᱱ ᱪᱟᱥ ᱠᱮᱫ ᱠᱚᱣᱟ? ᱵᱮᱴᱟᱨ ᱫᱚ ᱡᱚᱛᱚ ᱜᱮᱠᱚ ᱵᱮᱴᱟᱨᱟ ᱟᱠᱚᱣᱟᱜ ᱟᱠᱚᱣᱟᱜ ᱡᱟᱭᱜᱟ ᱨᱮ, ᱦᱮᱸ᱾ ᱦᱳᱭ᱾ ᱛᱚ ᱥᱚᱵ ᱛᱷᱮᱠᱮ ᱡᱩᱫᱤ ᱨᱮᱝᱠᱤᱝ ᱢᱟᱫᱽᱫᱷᱚᱢ ᱛᱮ ᱡᱩᱫᱤ ᱞᱤᱧ ᱢᱮᱱᱟ, ᱛᱟᱦᱚᱞᱮ ᱰᱤᱭᱩᱨᱚᱠ, ᱦᱮᱢᱯᱥᱟᱭᱟᱨ, ᱞᱟᱨᱡᱽ ᱦᱳᱣᱟᱭᱤᱴ᱾ ᱟᱪᱪᱷᱟ, ᱟᱪᱪᱷᱟ, ᱱᱤᱛᱚᱜ ᱵᱚᱨᱛᱚᱢᱟᱱ ᱨᱮ ᱛᱤᱱᱟᱹᱜ ᱜᱟᱱ ᱥᱩᱠᱨᱤ ᱢᱮᱱᱟᱜ ᱠᱚᱣᱟ? ᱱᱤᱛᱚᱜ ᱡᱟᱦᱟᱸ ᱠᱚ ᱛᱟᱦᱮᱸ ᱞᱮᱱᱟ, ᱩᱱᱠᱩ ᱥᱮᱞ ᱟᱣᱩᱴ ᱦᱩᱭ ᱠᱟᱱᱟ ᱠᱤᱪᱷᱩ ᱫᱤᱱ ᱟᱜᱮ᱾ ᱮᱠᱷᱚᱱ ᱢᱮᱱᱟᱜ ᱠᱚᱣᱟ ᱟᱯᱱᱟᱨ 16ᱴᱤ, 15ᱴᱤ ᱮᱸᱜᱟ ᱢᱮᱱᱟᱜ ᱠᱚᱣᱟ, ᱵᱟᱨᱭᱟ ᱠᱩᱰᱩ ᱢᱮᱱᱟᱜ ᱠᱤᱱᱟᱹ ᱟᱨ ᱦᱚᱯᱚᱱ ᱢᱮᱱᱟᱜ ᱠᱚᱣᱟ 40-50ᱴᱤ ᱞᱮᱠᱟ ᱦᱚᱯᱚᱱ ᱢᱮᱱᱟᱜ ᱠᱚᱣᱟ᱾ ᱟᱪᱪᱷᱟ, ᱛᱤᱱᱟᱹᱜ ᱫᱤᱱ ᱞᱟᱦᱟ ᱠᱚ ᱦᱚᱯᱚᱱ ᱠᱟᱱᱟ? ᱱᱩᱠᱩ ᱢᱤᱱᱤᱢᱟᱢ 3 ᱥᱚᱯᱛᱟ ᱞᱟᱦᱟ, 3 ᱥᱚᱯᱛᱟ ᱞᱟᱦᱟ ᱠᱷᱚᱱ ᱦᱚᱯᱚᱱ ᱦᱮᱞᱟᱜ ᱠᱟᱱ ᱜᱮᱭᱟ ᱠᱚ ᱮᱠᱷᱚᱱ, ᱦᱮᱸ᱾ ᱦᱮᱸ, ᱜᱚᱢᱠᱮ, ᱟᱵᱮᱱᱟᱜ ᱧᱩᱛᱩᱢ? ᱡᱤᱛᱮᱱ ᱴᱩᱰᱩ᱾ ᱱᱚᱣᱟ ᱯᱷᱟᱨᱢ ᱫᱚ ᱟᱵᱮᱱ ᱵᱮᱱ ᱪᱟᱞᱟᱣ ᱮᱫᱟ ᱥᱮ ᱚᱠᱚᱭ ᱪᱟᱞᱟᱣ ᱮᱫᱟ? ᱡᱟᱭᱦᱳᱠ, ᱟᱹᱞᱤᱧᱟᱜ ᱤᱭᱟᱹ ᱛᱮᱜᱮ ᱟᱨᱠᱤ, ᱩᱢᱩᱞ ᱛᱮᱜᱮ ᱟᱨᱠᱤ᱾ ᱮᱵᱚᱝ ᱜᱤᱫᱽᱨᱟᱹ ᱠᱚ ᱡᱮᱦᱮᱛᱩ ᱞᱟᱹᱴᱩ ᱥᱮᱬᱟᱣ ᱠᱟᱱᱟ ᱠᱚ, ᱱᱩᱠᱤᱱ ᱞᱟᱹᱴᱩᱭᱤᱡ ᱵᱟᱹᱵᱩ ᱫᱚ ᱥᱟᱹᱜᱩᱱ ᱮᱵᱚᱝ ᱠᱟᱹᱴᱤᱡ ᱫᱚ ᱪᱤᱨᱜᱟᱹᱞ ᱴᱩᱰᱩ ᱟᱨᱠᱤ᱾ ᱱᱩᱠᱤᱱ ᱠᱤᱱ ᱧᱮᱞ ᱮᱫᱟ, ᱱᱩᱠᱤᱱ ᱠᱤᱱ ᱫᱮᱠᱷᱟ ᱥᱩᱱᱟᱭᱟ, ᱦᱮᱸ᱾ ᱟᱨ ᱟᱨᱚ ᱜᱚᱲᱚ ᱥᱚᱯᱚᱦᱚᱫ ᱡᱟᱦᱟᱱᱟᱜ ᱠᱚ ᱥᱩᱵᱤᱫᱷᱟ ᱚᱥᱩᱵᱤᱫᱷᱟ ᱥᱚᱢᱚᱭ ᱫᱚ ᱤᱧ ᱦᱤᱡᱩᱜ ᱥᱮᱱᱚᱜ ᱜᱮᱭᱟ, ᱛᱟᱦᱮᱱ ᱜᱤᱭᱟᱹᱧ᱾ ᱟᱪᱪᱷᱟ ᱜᱚᱢᱠᱮ, ᱟᱵᱮᱱ ᱱᱚᱜᱼᱚᱭ ᱡᱮ ᱤᱧᱡᱤᱱᱤᱭᱟᱨ ᱞᱟᱭᱤᱱ ᱨᱮᱵᱮᱱ ᱯᱟᱲᱦᱟᱣ ᱠᱮᱫ ᱠᱤᱱᱟᱹ, ᱛᱟᱣ ᱥᱩᱠᱨᱤ ᱪᱟᱥ ᱪᱮᱫᱟᱜ ᱵᱮᱱ ᱫᱷᱩᱨᱟᱹᱣ ᱠᱮᱫ ᱠᱤᱱᱟᱹ? ᱵᱟᱝ, ᱧᱮᱞ ᱦᱩᱭᱩᱜ ᱠᱟᱱᱟ ᱱᱤᱛᱚᱜ ᱡᱮ ᱢᱤᱫᱴᱮᱱ ᱩᱢᱮᱨ ᱛᱚ ᱵᱟᱭ ᱛᱟᱺᱜᱤ ᱵᱚᱱᱟ᱾ ᱟᱫᱚ ᱠᱟᱡᱮ ᱡᱚᱠᱷᱚᱱ ᱜᱮ ᱢᱤᱫᱴᱮᱱ ᱩᱢᱮᱨ ᱨᱮ ᱵᱟᱯᱞᱟ ᱦᱩᱭᱩᱜᱼᱟ, ᱩᱢᱮᱨ ᱨᱮ ᱡᱟᱦᱟᱱᱟᱜ ᱠᱟᱹᱢᱤ ᱦᱩᱭᱩᱜᱼᱟ, ᱩᱢᱮᱨ ᱨᱮ ᱪᱟᱥᱵᱟᱥ ᱦᱩᱭᱩᱜᱼᱟ, ᱥᱚᱢᱚᱭ ᱨᱮ ᱡᱚᱢ ᱦᱩᱭᱩᱜᱼᱟ᱾ ᱱᱚᱜᱼᱚᱭ ᱡᱮ ᱥᱚᱢᱚᱭ ᱟᱨ ᱪᱮᱫ, ᱥᱚᱢᱚᱭ ᱟᱨ ᱩᱢᱮᱨ, ᱱᱩᱭ ᱫᱚ ᱵᱟᱭ ᱛᱟᱺᱜᱤ ᱵᱚᱱᱟ᱾ ᱦᱳᱭ᱾ ᱟᱫᱚ ᱚᱱᱟ ᱠᱷᱟᱹᱛᱤᱨ ᱜᱮ ᱢᱮᱱ ᱦᱩᱭᱩᱜ ᱠᱟᱱᱟ, ᱵᱟᱝ ᱛᱟᱺᱜᱤ ᱛᱟᱲᱟᱜ ᱠᱟᱛᱮ ᱟᱨ ᱪᱮᱫ, ᱚᱞᱚᱜ ᱯᱟᱲᱦᱟᱣ ᱫᱚ ᱟᱜᱮ ᱨᱮ ᱥᱮᱬᱟ ᱜᱮ ᱦᱩᱭᱩᱜᱼᱟ᱾ ᱡᱚᱛᱚ ᱜᱮ ᱚᱞᱚᱜ ᱯᱟᱲᱦᱟᱣ ᱫᱚ ᱥᱮᱬᱟ ᱞᱟᱹᱠᱛᱤ ᱠᱟᱱ ᱛᱟᱵᱚᱱᱟ, ᱡᱚᱛᱚ ᱜᱤᱫᱽᱨᱟᱹ ᱠᱚᱜᱮ, ᱡᱚᱛᱚ ᱯᱟᱹᱴᱷᱩᱣᱟᱹ ᱠᱚᱜᱮ, ᱦᱮᱸ, ᱡᱚᱛᱚ ᱜᱟᱨᱡᱮᱱ ᱠᱚᱜᱮᱧ ᱚᱱᱩᱨᱳᱫᱷ ᱠᱚᱣᱟ, ᱟᱜᱮ ᱫᱚ ᱚᱞᱚᱜ ᱯᱟᱲᱦᱟᱣ ᱥᱮᱬᱟ ᱦᱚᱪᱚ ᱠᱚ ᱜᱤᱫᱽᱨᱟᱹ ᱠᱚ᱾ ᱟᱨ ᱤᱱᱟᱹ ᱛᱟᱭᱱᱚᱢ ᱛᱮ ᱡᱮ ᱪᱟᱹᱠᱨᱤ ᱜᱮ ᱦᱩᱭᱩᱜᱼᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱟᱨ ᱪᱟᱹᱠᱨᱤ ᱜᱮ ᱧᱟᱢᱚᱜᱼᱟ, ᱚᱱᱟ ᱦᱚᱸ ᱥᱟᱹᱨᱤ ᱠᱟᱛᱷᱟ ᱫᱚ ᱵᱟᱝ ᱠᱟᱱᱟ᱾ ᱦᱮᱸ, ᱧᱟᱢ ᱦᱚᱸ ᱫᱟᱲᱮᱭᱟᱜᱼᱟ, ᱵᱟᱝ ᱦᱚᱸ ᱧᱟᱢ ᱫᱟᱲᱮᱭᱟᱜᱼᱟ, ᱠᱤᱱᱛᱩ ᱡᱤᱭᱚᱱ ᱫᱚ ᱠᱷᱟᱸᱰᱟᱣ ᱜᱮ ᱦᱩᱭᱩᱜᱼᱟ᱾ ᱡᱟᱦᱟᱱᱟᱜ ᱠᱟᱹᱢᱤ ᱠᱟᱹᱥᱱᱤ ᱛᱟᱞᱟᱛᱮ, ᱪᱟᱥᱵᱟᱥ ᱦᱳᱠ, ᱦᱮᱸ, ᱟᱫᱚ ᱪᱟᱥᱵᱟᱥ ᱫᱚ ᱵᱤᱥᱮᱥ ᱠᱟᱭᱛᱮ ᱵᱚᱱ ᱢᱮᱱᱟ, ᱥᱚᱵᱽᱡᱤ, ᱦᱩᱲᱩ ᱠᱚᱵᱚᱱ ᱨᱚᱦᱚᱭᱟ, ᱥᱮ ᱜᱩᱦᱩᱢ ᱛᱩᱲᱤ ᱵᱚᱱ ᱪᱟᱥᱟ, ᱱᱚᱣᱟ ᱜᱮ ᱪᱟᱥ ᱵᱚᱱ ᱢᱮᱛᱟᱜᱼᱟ᱾ ᱠᱤᱱᱛᱩ ᱱᱚᱣᱟ ᱦᱚᱸ ᱢᱤᱫᱴᱟᱝ ᱪᱟᱥ ᱠᱟᱱᱟ, ᱠᱚᱢᱟᱨᱥᱤᱭᱟᱞ ᱵᱷᱟᱵᱽᱛᱮ ᱡᱩᱫᱤ ᱵᱚᱱ ᱪᱟᱥ ᱠᱚᱣᱟ, ᱱᱩᱠᱩ ᱥᱩᱠᱨᱤ ᱵᱚᱱ ᱟᱹᱥᱩᱞ ᱠᱚᱣᱟ, ᱛᱟᱦᱚᱞᱮ ᱱᱚᱣᱟ ᱛᱮ ᱦᱚᱸ ᱢᱤᱫᱴᱟᱝ ᱥᱚᱝᱥᱟᱨ ᱪᱟᱞᱟᱣ ᱨᱮᱱᱟᱜ ᱥᱚᱢᱵᱷᱚᱵ ᱠᱟᱱᱟ᱾ ᱦᱳᱭ, ᱟᱨ ᱟᱵᱮᱱ ᱱᱚᱰᱮ ᱯᱨᱚᱛᱷᱚᱢ ᱛᱤᱱᱟᱹᱜ ᱥᱩᱠᱨᱤ ᱟᱛᱮᱫ ᱵᱮᱱ ᱮᱦᱚᱵ ᱞᱮᱫᱟ? ᱯᱳᱭᱞᱳ ᱨᱮ ᱱᱚᱰᱮ ᱟᱹᱞᱤᱧ ᱞᱤᱧ ᱟᱹᱜᱩ ᱞᱮᱫ ᱠᱚᱣᱟ ᱱᱩᱠᱩ 10 ᱜᱚᱴᱟᱝ, 10ᱴᱤ ᱟᱨ ᱪᱮᱫ, ᱦᱮᱸ, ᱱᱩᱠᱩ ᱟᱛᱮᱫ ᱜᱮ ᱮᱛᱚᱦᱚᱵ ᱦᱩᱭ ᱞᱮᱱᱟ᱾ ᱟᱨ ᱩᱱᱠᱩ ᱠᱷᱚᱱ ᱜᱮ ᱟᱨ ᱪᱮᱫ ᱱᱩᱠᱩ ᱢᱮᱥᱟᱞ ᱠᱚ ᱛᱟᱦᱮᱸ ᱠᱟᱱᱟ, ᱠᱤᱪᱷᱩ ᱫᱚ ᱠᱷᱟᱹᱥᱤ ᱫᱚᱦᱚ ᱦᱩᱭ ᱞᱮᱱᱟ, ᱠᱤᱪᱷᱩ ᱫᱚ ᱱᱩᱠᱩ ᱢᱟᱱᱮ ᱵᱳᱨ ᱢᱟᱱᱮ ᱠᱩᱰᱩ ᱫᱚᱦᱚ ᱦᱩᱭ ᱞᱮᱱᱟ, ᱠᱤᱪᱷᱩ ᱫᱚ ᱱᱩᱠᱩ ᱢᱚᱦᱤᱞᱟ ᱢᱟᱱᱮ ᱯᱟᱹᱴᱷᱤ ᱦᱚᱯᱚᱱ ᱠᱚ ᱛᱟᱦᱮᱸ ᱠᱟᱱᱟ᱾ ᱟᱫᱚ ᱱᱚᱝᱠᱟ ᱠᱟᱛᱮᱫ ᱜᱮ ᱱᱩᱠᱩ ᱠᱷᱚᱡ ᱜᱮ ᱱᱚᱰᱮ ᱠᱨᱚᱥ ᱦᱚᱪᱚ ᱠᱟᱛᱮᱫ ᱵᱟ ᱱᱚᱰᱮ ᱠᱷᱚᱡ ᱜᱮᱠᱚ ᱥᱟᱸᱜᱮ ᱦᱮᱞᱟᱣ ᱠᱟᱱᱟ, ᱯᱩᱸᱡᱤ ᱠᱚ ᱥᱟᱸᱜᱮ ᱠᱟᱱᱟ᱾ ᱱᱤᱛᱚᱜ ᱫᱚ ᱯᱨᱟᱭ ᱡᱮᱢᱚᱱ ᱞᱟᱹᱴᱩ ᱞᱟᱹᱴᱩ ᱥᱮᱬᱟ ᱥᱮᱬᱟ ᱠᱤᱪᱷᱩ ᱟᱹᱠᱷᱨᱤᱧ ᱦᱚᱸ ᱦᱩᱭ ᱠᱟᱱᱟ, 100-150 ᱯᱤᱥ, ᱟᱨᱚ ᱠᱤᱪᱷᱩ ᱱᱤᱛᱚᱜ ᱢᱟᱱᱮ 20-50ᱴᱤ ᱢᱮᱱᱟᱜ ᱟᱠᱟᱫ ᱠᱚᱣᱟ᱾ ᱟᱪᱪᱷᱟ, ᱡᱟᱦᱟᱸᱭ ᱡᱩᱫᱤ ᱠᱚ ᱢᱮᱱᱟ ᱡᱮ ᱤᱧ ᱦᱚᱸ ᱥᱩᱠᱨᱤᱧ ᱪᱟᱥ ᱠᱚᱣᱟ, ᱤᱧ ᱥᱩᱠᱨᱤᱧ ᱦᱟᱛᱟᱣ ᱠᱚᱣᱟ, ᱛᱚ ᱱᱚᱸᱰᱮ ᱠᱷᱚᱱ ᱠᱤᱨᱤᱧ ᱛᱮᱠᱚ ᱧᱟᱢᱚᱜᱼᱟ? ᱱᱚᱸᱰᱮ ᱠᱷᱚᱱ ᱠᱤᱨᱤᱧ ᱛᱮᱠᱚ ᱧᱟᱢᱚᱜᱼᱟ᱾ ᱦᱮᱸ, ᱯᱨᱟᱭ ᱯᱮ ᱯᱩᱱ ᱨᱚᱠᱚᱢ ᱡᱟᱹᱛ ᱨᱮᱱ ᱱᱚᱸᱰᱮ ᱥᱩᱠᱨᱤ ᱱᱤᱛᱚᱜ ᱢᱮᱱᱟᱜ ᱠᱚᱣᱟ᱾ ᱟᱫᱚ ᱱᱚᱸᱰᱮ ᱠᱷᱚᱱ ᱠᱤᱨᱤᱧ ᱛᱮᱠᱚ ᱠᱟᱹᱴᱤᱡ ᱦᱚᱸᱠᱚ ᱧᱟᱢᱚᱜᱼᱟ, ᱟᱨ ᱱᱤᱛᱚᱜ ᱦᱚᱭᱛᱳ ᱞᱟᱹᱴᱩ ᱠᱚ ᱥᱮᱬᱟ ᱠᱚᱫᱚ ᱵᱟᱹᱱᱩᱜ ᱠᱚᱣᱟ, ᱪᱟᱵᱟ ᱦᱩᱭᱱᱟ ᱠᱤᱪᱷᱩ ᱫᱤᱱ ᱟᱜᱮ ᱜᱮ᱾ ᱠᱤᱱᱛᱩ ᱠᱟᱹᱴᱤᱡ ᱠᱚ ᱡᱮᱠᱳᱱᱳ ᱥᱚᱢᱚᱭ ᱜᱮ ᱱᱚᱸᱰᱮ ᱠᱚ ᱧᱟᱢᱚᱜᱼᱟ ᱟᱨᱠᱤ᱾ ᱟᱪᱪᱷᱟ, ᱩᱱᱠᱩᱣᱟᱜ ᱨᱮᱴ ᱪᱮᱫ ᱞᱮᱠᱟ ᱯᱟᱲᱟᱜᱼᱟ? ᱨᱮᱴ ᱫᱚ ᱱᱤᱛᱚᱜ ᱢᱤᱫᱴᱮᱱ ᱟᱱᱩᱢᱟᱱᱤᱠ ᱫᱚᱦᱚ ᱦᱩᱭ ᱠᱟᱱᱟ᱾ ᱡᱩᱫᱤ ᱩᱱᱠᱩ 8 ᱠᱷᱚᱱ 10 ᱠᱮᱡᱤ ᱢᱩᱫᱽᱨᱮ ᱦᱟᱛᱟᱣ ᱦᱩᱭᱩᱜᱼᱟ, ᱛᱟᱦᱚᱞᱮ 5000᱾ ᱮᱵᱟᱨᱮ ᱡᱩᱫᱤ ᱦᱟᱱᱮ 15-16 ᱠᱮᱡᱤ ᱵᱟ 12-14 ᱠᱮᱡᱤ ᱦᱟᱱᱛᱮ ᱦᱮᱞᱟᱣ ᱮᱱᱟ, ᱦᱚᱭᱛᱳ ᱟᱨᱚ ᱤᱧ ᱫᱚ ᱢᱤᱫ ᱪᱟᱸᱫᱳ ᱜᱟᱱ ᱩᱱᱤ ᱡᱚᱢᱟᱜ ᱮᱢᱟᱭ ᱦᱩᱭᱩᱜᱼᱟ ᱵᱟ ᱩᱱᱤ ᱧᱮᱞᱮ ᱦᱩᱭᱩᱜᱼᱟ, ᱠᱷᱚᱨᱪᱟ ᱢᱮᱱᱟᱜᱼᱟ᱾ ᱟᱫᱚ ᱚᱱᱟ ᱠᱷᱟᱹᱛᱤᱨ ᱛᱮ ᱟᱫᱚ ᱚᱱᱠᱟ ᱵᱟᱲᱦᱟᱣ ᱦᱮᱞᱟᱜᱼᱟ᱾ ᱦᱮᱸ, ᱟᱨ ᱵᱟᱝᱠᱷᱟᱡ ᱫᱚ ᱦᱚᱯᱚᱱ ᱡᱩᱫᱤ ᱢᱮᱱ ᱜᱟᱱᱚᱜᱼᱟ, 10 ᱠᱷᱚᱱ 12 ᱠᱮᱡᱤ ᱵᱟ 8 ᱠᱮᱡᱤ ᱫᱷᱟᱹᱨᱤᱡ ᱨᱮᱱ ᱫᱚ 5000᱾ ᱟᱪᱪᱷᱟ, ᱥᱩᱠᱨᱤ ᱢᱟ ᱱᱚᱰᱮ ᱠᱷᱚᱱ ᱦᱟᱛᱟᱣ ᱠᱚᱣᱟ, ᱢᱮᱱᱠᱷᱟᱱ ᱩᱱᱠᱩᱣᱟᱜ ᱡᱚᱢᱟᱜ ᱠᱤ ᱱᱚᱰᱮ ᱠᱷᱚᱱ ᱜᱮ ᱥᱟᱯᱞᱟᱭ ᱜᱟᱱᱚᱜᱼᱟ? ᱱᱚᱰᱮ ᱠᱷᱚᱡ ᱮᱠᱫᱚᱢ ᱡᱚᱢᱟᱜ ᱢᱮᱱᱟᱜᱼᱟ᱾ ᱩᱨᱡᱟ ᱠᱳᱢᱯᱟᱱᱤ ᱱᱚᱰᱮ ᱠᱷᱚᱡ ᱡᱚᱢᱟᱜ ᱮᱵᱷᱮᱞᱮᱵᱮᱞ ᱧᱟᱢᱚᱜᱼᱟ, ᱪᱮᱫᱟᱜ ᱥᱮ ᱱᱚᱣᱟ ᱵᱤᱴᱮᱠ ᱯᱷᱟᱨᱢ ᱣᱟᱞᱟ ᱜᱮ ᱱᱚᱣᱟ ᱩᱱᱤᱭᱟᱜ ᱧᱩᱛᱩᱢ ᱛᱮ ᱱᱚᱣᱟ ᱰᱤᱞᱟᱨᱥᱤᱯ ᱦᱚᱸ ᱦᱟᱛᱟᱣ ᱢᱮᱱᱟᱜᱼᱟ, ᱮᱵᱚᱝ ᱢᱮᱰᱤᱥᱤᱱ ᱟᱨᱠᱤ ᱱᱩᱠᱩᱣᱟᱜ ᱡᱟᱦᱟᱸ ᱨᱟᱱ ᱠᱚ ᱫᱚᱨᱠᱟᱨᱟᱭ, ᱞᱟᱹᱠᱛᱤᱣᱟᱱ ᱨᱟᱱ, ᱮᱵᱚᱝ ᱱᱩᱠᱩᱣᱟᱜ ᱡᱮ ᱠᱷᱟᱹᱥᱤ ᱞᱟᱹᱜᱤᱫ ᱨᱮᱱᱟᱜ ᱡᱟᱦᱟᱸ ᱡᱚᱱᱛᱨᱚᱭ ᱫᱚᱨᱠᱟᱨᱟ, ᱥᱮ ᱰᱟᱴᱟ ᱜᱮᱫ ᱞᱟᱹᱜᱤᱫ ᱨᱮᱱᱟᱜ, ᱥᱮ ᱪᱩᱯᱤ ᱜᱮᱫ ᱨᱮᱱᱟᱜ, ᱚᱱᱟ ᱠᱚᱦᱚᱸ ᱥᱟᱢᱟᱱ ᱠᱚᱦᱚᱸ ᱠᱤᱨᱤᱧ ᱛᱮ ᱱᱚᱰᱮ ᱧᱟᱢᱚᱜᱼᱟ ᱟᱨᱠᱤ᱾ ᱟᱪᱪᱷᱟ, ᱚᱱᱟ ᱯᱷᱤᱰ ᱠᱚᱫᱚ ᱱᱤᱡᱮ ᱛᱮᱜᱮ ᱤᱫᱤ ᱦᱩᱭᱩᱜᱼᱟ ᱥᱮ ᱰᱮᱞᱤᱵᱷᱟᱨᱤ ᱦᱩᱭᱩᱜ ᱛᱟᱦᱮᱸᱫ? ᱰᱮᱞᱤᱵᱷᱟᱨᱤ ᱨᱮᱱᱟᱜ ᱦᱚᱸ ᱵᱮᱵᱚᱥᱛᱟ ᱢᱮᱱᱟᱜᱼᱟ ᱟᱨ ᱱᱤᱡᱮ ᱛᱮᱦᱚᱸ ᱤᱫᱤ ᱫᱟᱲᱮᱭᱟᱜᱼᱟ, ᱵᱟᱱᱟᱨ ᱜᱮ ᱵᱮᱵᱚᱥᱛᱟ ᱫᱚ ᱢᱮᱱᱟᱜᱼᱟ᱾ ᱟᱪᱪᱷᱟ᱾ ᱛᱚ ᱱᱚᱜᱼᱚᱭ ᱟᱵᱚ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸᱭ ᱠᱚ ᱚᱱᱠᱟ ᱥᱩᱠᱨᱤ ᱵᱚᱱ ᱪᱟᱥ ᱠᱚᱣᱟ, ᱛᱚ ᱯᱷᱤᱰ ᱨᱮᱭᱟᱜ ᱡᱩᱫᱤ ᱯᱨᱚᱭᱳᱡᱚᱱ ᱦᱩᱭᱩᱜ ᱠᱷᱟᱱ, ᱱᱚᱰᱮ ᱠᱷᱚᱱ ᱯᱷᱤᱰ ᱵᱚᱱ ᱦᱟᱛᱟᱣ ᱫᱟᱲᱮᱭᱟᱜᱼᱟ, ᱯᱞᱟᱥ ᱯᱷᱤᱰ, ᱢᱮᱰᱤᱥᱤᱱ, ᱦᱚᱯᱚᱱ, ᱟᱵᱚ ᱥᱟᱱᱟᱢᱟᱜ ᱡᱤᱱᱤᱥ ᱱᱚᱰᱮ ᱥᱩᱠᱨᱤ ᱵᱟᱨᱮᱛᱮ ᱟᱵᱚ ᱱᱚᱰᱮ ᱵᱚᱱ ᱧᱟᱢ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱱᱚᱰᱮ ᱪᱤᱨᱜᱟᱹᱞ ᱴᱩᱰᱩ ᱜᱚᱢᱠᱮ ᱥᱟᱶ ᱠᱚᱱᱴᱟᱠᱴ ᱫᱟᱲᱮᱭᱟᱜ ᱯᱮ, ᱩᱱᱤᱭᱟᱜ ᱠᱚᱱᱴᱟᱠᱴ ᱱᱟᱢᱵᱟᱨ ᱥᱠᱨᱤᱱ ᱨᱮ ᱥᱳᱜᱼᱟ᱾ ᱛᱚ ᱩᱱᱤ ᱥᱟᱶᱛᱮ ᱡᱳᱜᱟᱡᱳᱜᱽ ᱠᱟᱛᱮ ᱱᱚᱰᱮ ᱥᱟᱱᱟᱢᱟᱜ ᱡᱤᱱᱤᱥ ᱯᱮ ᱧᱟᱢ ᱫᱟᱲᱮᱭᱟᱜᱼᱟ᱾ ᱱᱚᱰᱮ ᱯᱷᱟᱨᱢ ᱵᱚᱞᱚᱜ ᱞᱟᱦᱟᱨᱮ ᱥᱩᱠᱨᱤᱭᱟᱜ ᱥᱮᱯᱴᱤ ᱞᱟᱹᱜᱤᱫ ᱛᱮ ᱱᱚᱰᱮ ᱠᱤᱪᱷᱩ ᱵᱟᱭᱳ ᱥᱤᱠᱤᱭᱩᱨᱤᱴᱤ ᱨᱮᱭᱟᱜ ᱵᱮᱵᱚᱥᱛᱷᱟ ᱢᱮᱱᱟᱜᱼᱟ᱾ ᱛᱚ ᱚᱱᱟ ᱱᱚᱰᱮ ᱪᱤᱨᱜᱟᱹᱞ ᱴᱩᱰᱩ ᱜᱚᱢᱠᱮ ᱵᱚᱱ ᱠᱩᱞᱤᱭᱮᱭᱟ ᱡᱮ ᱱᱚᱰᱮ ᱪᱮᱫ ᱠᱟᱱᱟ ᱱᱚᱣᱟ ᱫᱚ? ᱛᱚ ᱱᱤᱭᱟᱹ ᱡᱟᱦᱟᱸ ᱵᱞᱩ ᱠᱟᱞᱟᱨ ᱨᱮ ᱧᱮᱞᱚᱜ ᱠᱟᱱᱟ, ᱱᱤᱭᱟᱹ ᱫᱚ ᱦᱩᱭᱩᱜ ᱠᱟᱱᱟ ᱯᱚᱴᱟᱥᱤᱭᱟᱢ ᱟᱨᱠᱤ, ᱯᱚᱴᱟᱥᱤᱭᱟᱢ ᱯᱟᱨᱢᱟᱝᱜᱟᱱᱮᱴ, ᱦᱮᱸ᱾ ᱛᱚ ᱱᱤᱭᱟᱹ ᱫᱚ ᱦᱩᱭᱩᱜ ᱠᱟᱱᱟ ᱵᱟᱭᱳ ᱥᱤᱠᱤᱭᱩᱨᱤᱴᱤ ᱠᱷᱟᱹᱛᱤᱨ ᱛᱮ ᱵᱮᱵᱚᱦᱟᱨ ᱦᱩᱭᱩᱜ ᱠᱟᱱᱟ᱾ ᱡᱮ ᱟᱵᱚ ᱵᱤᱵᱷᱤᱱᱱᱚ ᱡᱟᱭᱜᱟ ᱦᱚᱭᱛᱳ ᱫᱟᱬᱟᱱ ᱠᱟᱱᱟ ᱵᱚᱱ, ᱵᱟᱨᱦᱮ ᱵᱚᱱ ᱥᱮᱱᱚᱜ ᱠᱟᱱᱟ, ᱦᱤᱡᱩᱜ ᱠᱟᱱᱟ ᱵᱚᱱ, ᱛᱚ ᱱᱤᱭᱟᱹ ᱠᱟᱴᱟ ᱤᱭᱟᱹ ᱠᱟᱛᱮ ᱟᱨᱠᱤ ᱞᱮᱵᱮᱫ ᱠᱟᱛᱮ ᱵᱚᱞᱚᱜ ᱦᱩᱭᱩᱜᱼᱟ, ᱢᱟᱱᱮ ᱠᱟᱴᱟ ᱤᱭᱟᱹ ᱟᱹᱨᱩᱵ ᱠᱟᱛᱮ ᱱᱚᱰᱮ ᱵᱚᱞᱚᱱ ᱦᱩᱭᱩᱜᱼᱟ, ᱡᱟᱛᱮ ᱱᱤᱭᱟᱹ ᱛᱟᱦᱚᱞᱮ ᱯᱩᱨᱟᱹ ᱠᱟᱴᱟ ᱰᱤᱥᱤᱱᱯᱷᱮᱠᱴᱮᱰᱚᱜᱼᱟ, ᱦᱮᱸ᱾ ᱢᱟᱱᱮ ᱡᱟᱦᱟᱸᱭ ᱡᱤᱵᱟᱱᱩ ᱨᱮᱱᱟᱜ ᱵᱚᱛᱚᱨ ᱛᱟᱦᱮᱸ ᱞᱮᱱᱟ, ᱚᱱᱟ ᱡᱤᱵᱟᱱᱩ ᱠᱚᱫᱚ ᱱᱤᱭᱟᱹ ᱫᱟᱜ, ᱱᱤᱭᱟᱹ ᱯᱚᱴᱟᱥᱤᱭᱟᱢ ᱫᱟᱜ ᱛᱮᱠᱚ ᱟᱹᱨᱩᱵ ᱪᱟᱵᱟᱜᱼᱟ᱾ ᱟᱭᱢᱟ ᱥᱟᱨᱦᱟᱣ᱾ ᱪᱚᱞᱚ ᱛᱚᱵᱮ ᱱᱚᱣᱟ ᱯᱷᱟᱨᱢ ᱥᱮᱱ ᱜᱮᱵᱚᱱ ᱵᱚᱞᱚ ᱞᱮᱱ ᱜᱮ᱾ ᱱᱩᱭ ᱫᱚ ᱦᱩᱭᱩᱜ ᱠᱟᱱᱟᱭ ᱢᱤᱫᱴᱮᱡ ᱮᱸᱜᱟ ᱨᱮᱱ ᱦᱚᱯᱚᱱ ᱟᱨᱠᱤ, ᱠᱳᱱᱳ ᱠᱟᱨᱚᱱ ᱵᱚᱥᱚᱛ ᱛᱮ ᱫᱩᱨᱵᱚᱞ ᱞᱮᱱᱟᱭ ᱟᱨᱠᱤ, ᱦᱮᱸ, ᱥᱟᱭᱤᱰ ᱠᱷᱚᱱ ᱦᱚᱭᱛᱳ ᱟᱜᱷᱟᱛᱮ ᱧᱟᱢ ᱞᱮᱫᱟ ᱦᱚᱭᱛᱳ ᱠᱤᱪᱷᱩ, ᱛᱚ ᱮᱠᱴᱩ ᱚᱥᱩᱵᱤᱫᱷᱟ ᱠᱷᱟᱹᱛᱤᱨ ᱛᱮ ᱱᱩᱭ ᱫᱚ ᱥᱮᱯᱟᱨᱮᱴ ᱦᱩᱭ ᱠᱟᱱ ᱛᱟᱦᱮᱱᱟ ᱟᱨᱠᱤ᱾ ᱛᱚ ᱱᱤᱭᱟᱹ ᱫᱚ ᱡᱟᱦᱟᱸ ᱮᱢ ᱦᱩᱭᱩᱜ ᱠᱟᱱᱟ, ᱱᱤᱭᱟᱹ ᱫᱚ ᱢᱤᱞᱠ ᱨᱤᱯᱞᱮᱥᱟᱨ ᱟᱨᱠᱤ, ᱮᱸᱜᱟᱣᱟᱜ ᱛᱚᱣᱟ ᱯᱚᱨᱤᱵᱚᱨᱛᱚᱱ ᱛᱮ ᱩᱱᱤ ᱵᱮᱵᱚᱦᱟᱨ ᱦᱩᱭᱩᱜ ᱛᱟᱦᱮᱱ ᱢᱤᱞᱠ ᱨᱤᱯᱞᱮᱥᱟᱨ᱾ ᱛᱚ ᱚᱱᱟ ᱢᱤᱞᱠ ᱨᱤᱯᱞᱮᱥᱟᱨ ᱱᱤᱭᱟᱹ ᱢᱟᱭᱯᱳᱥ ᱛᱮ ᱮᱢᱟᱭ ᱦᱩᱭᱩᱜ ᱠᱟᱱᱟ ᱱᱩᱭ ᱦᱚᱯᱚᱱ ᱫᱚ᱾ ᱱᱩᱭ ᱫᱚ ᱦᱩᱭᱩᱜ ᱠᱟᱱᱟᱭ ᱢᱤᱫᱴᱮᱡ ᱦᱮᱢᱥᱟᱭᱟᱨ ᱨᱮᱱ ᱮᱸᱜᱟ ᱠᱟᱱᱟᱭ, ᱦᱮᱸ᱾ ᱛᱚ ᱱᱩᱜᱼᱩ ᱱᱩᱠᱩ ᱦᱚᱯᱚᱱ ᱠᱚ ᱦᱩᱭᱱᱟ ᱢᱤᱱᱤᱢᱟᱢ ᱳᱭ 20 ᱫᱤᱱ ᱞᱮᱠᱟ ᱠᱚ ᱦᱩᱭᱩᱜ ᱠᱟᱱᱟ ᱱᱩᱠᱩ ᱦᱚᱯᱚᱱ᱾ ᱱᱩᱠᱩ ᱫᱚ 20 ᱫᱤᱱ ᱠᱷᱚᱱ ᱦᱚᱸ ᱠᱚᱢ ᱢᱮᱱᱟᱜ ᱠᱚᱣᱟ᱾ ᱱᱤᱭᱟᱹ ᱥᱟᱭᱤᱰ ᱨᱮ ᱡᱟᱦᱟᱸᱭ ᱢᱮᱱᱟᱜ ᱠᱚᱣᱟ, ᱱᱩᱜᱼᱩ ᱱᱩᱠᱩᱴᱟᱜ, ᱱᱚᱜᱼᱚ ᱱᱤᱭᱟᱹ ᱥᱟᱭᱤᱰ ᱨᱮᱱ ᱠᱚ ᱦᱩᱭᱩᱜ ᱠᱟᱱᱟ 20 ᱫᱤᱱ ᱨᱮᱱ᱾ ᱩᱱᱠᱩ 20 ᱫᱤᱱ ᱨᱮᱱ ᱡᱟᱦᱟᱸᱭ ᱦᱚᱯᱚᱱ ᱱᱤᱛᱚᱜ 6 ᱠᱮᱡᱤ ᱯᱞᱟᱥ ᱢᱮᱱᱟᱜ ᱠᱚᱣᱟ ᱱᱩᱠᱩᱴᱟᱜ ᱦᱚᱯᱚᱱ᱾ ᱟᱪᱪᱷᱟ᱾ ᱛᱚ ᱱᱩᱭ ᱨᱮᱱ ᱛᱤᱱᱟᱹᱜ ᱜᱟᱱ ᱦᱚᱯᱚᱱ ᱢᱮᱱᱟᱜ ᱠᱚᱣᱟ? ᱱᱩᱭ ᱨᱮᱱ ᱫᱚ ᱯᱩᱭᱞᱟᱹ ᱵᱟᱨ ᱦᱚᱯᱚᱱ ᱛᱚ, ᱚᱱᱟᱛᱮ ᱪᱷᱚᱴᱤ ᱦᱚᱯᱚᱱ ᱢᱮᱱᱟᱜ ᱠᱚᱛᱟᱭᱟ ᱱᱩᱭ ᱨᱮᱱ, ᱦᱮᱸ᱾ ᱟᱨ ᱱᱩᱭᱴᱟᱜ ᱨᱮᱱ ᱫᱚ ᱛᱤᱱᱟᱹᱜ ᱢᱮᱱᱟᱜ ᱠᱚᱣᱟ? ᱱᱩᱭ ᱨᱮᱱ ᱫᱚ ᱢᱮᱱᱟᱜ ᱠᱚᱣᱟ, 10ᱴᱤ ᱢᱮᱱᱟᱜ ᱠᱚᱛᱟᱭᱟ ᱱᱩᱭ ᱨᱮᱱ ᱫᱚ᱾ ᱱᱩᱭ ᱫᱚ ᱯᱨᱚᱛᱷᱚᱢ ᱵᱟᱨ ᱥᱮ ᱫᱤᱛᱤᱭᱚ ᱵᱟᱨ? ᱱᱩᱭ ᱦᱚᱸ ᱯᱨᱚᱛᱷᱚᱢ ᱵᱟᱨ᱾ ᱛᱚ ᱮᱸᱜᱟᱣᱟᱜ ᱤᱭᱟᱹ ᱦᱤᱥᱟᱹᱵ ᱛᱮ ᱦᱮᱡ ᱠᱟᱱᱟᱭ, ᱦᱮᱸ, ᱞᱤᱴᱟᱨ ᱥᱟᱭᱤᱡ ᱦᱤᱥᱟᱹᱵ ᱛᱮ ᱦᱚᱯᱚᱱ᱾ ᱱᱩᱭ ᱫᱚ ᱰᱤᱭᱩᱨᱚᱠ ᱯᱨᱚᱡᱟᱛᱤ ᱨᱮᱱ ᱠᱟᱱᱟᱭ, ᱦᱮᱸ᱾ ᱱᱩᱭᱟᱜ ᱳᱭᱮᱴ ᱢᱚᱴᱟᱢᱩᱴᱤ ᱛᱤᱱᱟᱹᱜ ᱦᱩᱭᱩᱜᱼᱟ? ᱱᱩᱭ 1 ᱠᱩᱭᱤᱱᱴᱮᱞ 20-30 ᱠᱮᱡᱤ ᱦᱩᱭᱩᱜᱼᱟ ᱮᱠᱷᱚᱱ᱾ ᱱᱩᱭ ᱵᱚᱱ ᱧᱮᱞᱮ ᱠᱟᱱᱟ᱾ ᱦᱮᱸ, ᱱᱩᱭ ᱫᱚ ᱦᱩᱭᱩᱜ ᱠᱟᱱᱟ ᱠᱤᱪᱷᱩ ᱫᱤᱱ ᱯᱚᱨᱮ ᱦᱚᱯᱚᱱ ᱠᱚᱣᱟ, ᱚᱱᱟ ᱦᱚᱛᱮᱡ ᱛᱮ ᱵᱚᱰᱤ ᱮᱠᱴᱩ ᱤᱭᱟᱹ, ᱥᱚᱨᱤᱨ ᱮᱠᱴᱩ ᱤᱭᱟᱹ ᱧᱮᱞᱚᱜ ᱠᱟᱱ ᱛᱟᱭᱟ᱾ ᱱᱩᱭ ᱦᱚᱸ ᱢᱚᱱᱮ ᱦᱩᱭᱩᱜ ᱠᱟᱱᱟ ᱰᱤᱭᱩᱨᱚᱠ ᱨᱮᱱ ᱠᱟᱱᱟᱭ᱾ ᱰᱤᱭᱩᱨᱚᱠ ᱨᱮᱱ ᱠᱟᱱᱟᱭ᱾ ᱦᱮᱸ᱾ ᱟᱨ ᱱᱩᱭᱴᱟᱜ ᱫᱚ ᱦᱩᱭᱩᱜ ᱠᱟᱱᱟᱭ ᱰᱤᱭᱩᱨᱚᱠ ᱨᱮᱱ ᱠᱩᱰᱩ ᱠᱟᱱᱟᱭ ᱱᱩᱭ ᱫᱚ᱾ ᱰᱤᱭᱩᱨᱚᱠ ᱨᱮᱱ ᱠᱩᱰᱩ᱾ ᱦᱮᱸ᱾ ᱱᱩᱭ ᱫᱚ ᱦᱩᱭᱩᱜ ᱠᱟᱱᱟᱭ ᱰᱤᱭᱩᱨᱚᱠ ᱨᱮᱱ ᱠᱩᱰᱩ᱾ ᱱᱚᱜᱼᱚᱭ ᱵᱚᱱ ᱧᱮᱞᱮ ᱠᱟᱱᱟ ᱛᱤᱱᱟᱹᱜ ᱢᱟᱨᱟᱝ᱾ ᱦᱳᱭ, ᱠᱩᱰᱩ ᱠᱟᱱᱟᱭ ᱱᱩᱭ ᱫᱚ᱾ ᱟᱪᱪᱷᱟ, ᱟᱨ ᱱᱩᱭ ᱫᱚ, ᱱᱩᱭ ᱦᱚᱸ ᱰᱤᱭᱩᱨᱚᱠ? ᱱᱩᱭ ᱫᱚ ᱰᱤᱭᱩᱨᱚᱠ ᱨᱮᱱ ᱠᱟᱱᱟᱭ᱾ ᱱᱩᱭᱴᱟᱜ ᱦᱮᱢᱥᱟᱭᱟᱨ ᱨᱮᱱ ᱠᱟᱱᱟᱭ᱾ ᱱᱩᱭ ᱦᱮᱢᱥᱟᱭᱟᱨ ᱨᱮᱱ ᱱᱩᱭ ᱥᱩᱠᱨᱤ, ᱱᱩᱭᱟᱜ, ᱱᱩᱠᱩ ᱯᱨᱚᱛᱛᱮᱠᱴᱤ ᱥᱩᱠᱨᱤᱭᱟᱜ ᱱᱚᱰᱮ ᱧᱩᱛᱩᱢ ᱦᱚᱸᱵᱚᱱ ᱧᱮᱞ ᱫᱟᱲᱮᱭᱟᱜᱼᱟ, ᱦᱟᱱᱟ ᱥᱟᱜ ᱨᱮ ᱢᱮᱱᱟᱜ ᱛᱟᱠᱚᱣᱟ᱾ ᱦᱟᱹᱱᱤᱴᱟᱜ ᱡᱮᱢᱚᱱ ᱪᱟᱸᱫᱽᱢᱩᱱᱤ, ᱱᱩᱭᱟᱜ ᱨᱟᱱᱤ᱾ ᱛᱚ ᱚᱱᱠᱟᱜᱮ ᱯᱨᱚᱛᱛᱮᱠᱴᱤ ᱥᱩᱠᱨᱤᱭᱟᱜ ᱜᱮ ᱟᱞᱟᱫᱟ ᱟᱞᱟᱫᱟ ᱧᱩᱛᱩᱢ ᱢᱮᱱᱟᱜ ᱛᱟᱠᱚᱣᱟ᱾ ᱟᱨ ᱱᱩᱭ ᱫᱚ ᱦᱮᱢᱥᱟᱭᱟᱨ ᱨᱮᱱ ᱮᱸᱜᱟ ᱠᱟᱱᱟᱭ᱾ ᱱᱩᱭ ᱢᱤᱫᱴᱮᱱ ᱦᱮᱢᱥᱟᱭᱟᱨ ᱨᱮᱱ ᱮᱸᱜᱟ ᱢᱮᱱᱟᱭᱟ᱾ ᱟᱨ ᱱᱩᱭ ᱚᱸᱰᱮ ᱢᱤᱫᱴᱮᱱ ᱵᱚᱱ ᱧᱮᱞᱮ ᱠᱟᱱᱟ, ᱱᱩᱭ ᱫᱚ ᱦᱩᱭᱩᱜ ᱠᱟᱱᱟᱭ ᱞᱟᱨᱡᱽ ᱦᱳᱣᱟᱭᱤᱴ ᱨᱮᱱ᱾ ᱟᱨ ᱱᱚᱣᱟ ᱥᱟᱭ ᱨᱮ ᱩᱱᱠᱩ ᱦᱚᱯᱚᱱ ᱵᱚᱱ ᱧᱮᱞᱮᱫ ᱠᱚᱣᱟ, ᱱᱩᱭ ᱫᱚ ᱱᱩᱭ ᱫᱚ ᱦᱮᱢᱥᱟᱭᱟᱨ ᱨᱮᱱ ᱦᱚᱯᱚᱱ᱾ ᱱᱩᱭ ᱫᱚ ᱦᱮᱢᱥᱟᱭᱟᱨ ᱨᱮᱱ ᱠᱟᱱᱟᱭ᱾ ᱟᱨ ᱱᱩᱠᱩᱣᱟᱜ ᱳᱭᱮᱴ, ᱤᱭᱟᱹ, ᱵᱚᱭᱚᱥ ᱛᱤᱱᱟᱹᱜ ᱦᱩᱭᱩᱜ ᱛᱟᱠᱚᱣᱟ? ᱱᱩᱠᱩᱣᱟᱜ ᱵᱚᱭᱚᱥ ᱦᱩᱭᱩᱜ ᱛᱟᱠᱚᱣᱟ, ᱩᱱᱠᱩᱣᱟᱜ ᱦᱚᱸ ᱚᱱᱠᱟ ᱜᱮ ᱳᱭ 22 ᱫᱤᱱ, 21 ᱫᱤᱱ ᱞᱮᱠᱟ ᱱᱩᱠᱩᱣᱟᱜ᱾ ᱱᱩᱠᱩᱣᱟᱜ ᱵᱚᱭᱚᱥ ᱵᱚᱱ 21 ᱫᱤᱱ ᱵᱚᱱ ᱧᱮᱞ ᱛᱟᱠᱚᱣᱟ᱾ 21 ᱫᱤᱱ ᱨᱮᱱ ᱦᱚᱯᱚᱱ ᱩᱱᱠᱩ ᱵᱮᱥ ᱢᱚᱡᱽᱵᱩᱛ ᱢᱮᱱᱟᱜ ᱠᱚᱣᱟ, ᱜᱟᱞᱩ ᱜᱩᱞᱩ᱾ ᱱᱩᱠᱩᱣᱟᱜ ᱵᱚᱭᱚᱥ ᱦᱩᱭᱩᱜ ᱠᱟᱱ ᱛᱟᱠᱚᱣᱟ 20 ᱫᱤᱱ, ᱦᱟᱱᱠᱩ 21 ᱫᱤᱱ, ᱱᱩᱠᱩ 20 ᱫᱤᱱ᱾ ᱯᱨᱟᱭ ᱥᱮᱢ ᱥᱟᱭᱤᱡᱽ ᱨᱮᱱ ᱢᱮᱱᱟᱜ ᱠᱚᱣᱟ᱾ ᱱᱩᱠᱩ ᱡᱚᱛᱚ ᱜᱮ ᱯᱨᱚᱛᱷᱚᱢ ᱵᱟᱨ ᱠᱚ ᱦᱚᱯᱚᱱ ᱠᱟᱱᱟ, ᱢᱮᱱᱠᱷᱟᱱ ᱡᱚᱛᱚ ᱢᱟᱱᱮ ᱪᱷᱚᱴᱤ ᱠᱷᱚᱱᱟᱜ ᱪᱮᱛᱟᱱ ᱥᱮᱱ ᱦᱚᱯᱚᱱ ᱢᱮᱱᱟᱜ ᱠᱚᱣᱟ᱾ ᱠᱤᱪᱷᱩ ᱱᱩᱭ ᱨᱮᱱ ᱡᱮᱢᱚᱱ ᱱᱚᱴᱤ ᱢᱮᱱᱟᱜ ᱠᱚᱛᱟᱭᱟ᱾ ᱩᱱᱤ ᱨᱮᱱ ᱡᱮᱢᱚᱱ ᱢᱮᱱᱟᱜ ᱠᱚᱣᱟ 14 ᱫᱤᱱ, ᱱᱩᱠᱩ ᱦᱚᱯᱚᱱᱟᱜ ᱵᱚᱭᱚᱥ ᱦᱩᱭᱩᱜ ᱠᱟᱱᱟ 14 ᱫᱤᱱ᱾ ᱱᱩᱭ ᱨᱮᱱ ᱦᱚᱸ 10ᱴᱤ ᱢᱮᱱᱟᱜ ᱠᱚᱛᱟᱭᱟ ᱱᱩᱭ ᱨᱮᱱ ᱫᱚ᱾ ᱱᱤᱭᱟᱹ ᱫᱚ ᱦᱤᱴ ᱠᱚᱨᱮ, ᱦᱤᱴ ᱞᱟᱹᱜᱤᱫ ᱤᱭᱟᱹ ᱵᱟᱝ ᱡᱩᱛ ᱠᱟᱱᱟ, ᱦᱤᱴ ᱞᱮᱢ, ᱢᱟᱱᱮ ᱨᱮᱭᱟᱲ ᱞᱮᱠᱚ ᱠᱷᱟᱡ ᱱᱚᱰᱮ ᱟᱹᱜᱩ ᱦᱩᱭᱩᱜ ᱛᱟᱭᱟ᱾ ᱮᱠᱷᱚᱱ ᱫᱚ ᱡᱟᱹᱯᱩᱫ ᱫᱤᱱ ᱠᱟᱱᱟ ᱡᱮᱦᱮᱛᱩ, ᱛᱚ ᱚᱱᱟ ᱞᱟᱹᱜᱤᱫ ᱛᱮ ᱱᱚᱰᱮ ᱦᱤᱴ ᱞᱮᱢᱯ ᱵᱟᱹᱭᱥᱟᱹᱣ ᱢᱮᱱᱟᱜᱼᱟ, ᱩᱱᱠᱩ ᱦᱚᱯᱚᱱ ᱡᱟᱛᱮ ᱵᱟᱝ ᱨᱮᱭᱟᱲ ᱠᱚᱢᱟ᱾ ᱨᱮᱭᱟᱲ ᱞᱮᱠᱚ ᱠᱷᱟᱱ ᱜᱮ ᱱᱚᱰᱮ ᱚᱴᱳᱢᱮᱴᱤᱠ ᱟᱠᱚ ᱛᱮᱜᱮ ᱠᱚ ᱦᱤᱡᱩᱜᱼᱟ, ᱱᱚᱰᱮ ᱜᱚᱨᱚᱢ ᱠᱚ ᱵᱩᱡᱟ, ᱟᱨᱟᱢ ᱠᱚ ᱵᱩᱡᱟ᱾ ᱚᱱᱟ ᱞᱟᱹᱜᱤᱫ ᱛᱮ ᱱᱚᱰᱮ ᱦᱤᱴ ᱞᱟᱭᱤᱴ ᱢᱮᱱᱟᱜᱼᱟ᱾ ᱱᱩᱭ ᱦᱚᱸ ᱞᱟᱨᱡᱽ ᱦᱳᱣᱟᱭᱤᱴ ᱨᱮᱱ ᱠᱟᱱᱟᱭ᱾ ᱟᱨ ᱱᱩᱠᱩ ᱫᱚ ᱠᱤᱪᱷᱩ ᱫᱤᱱ, ᱱᱩᱠᱩ ᱫᱚ ᱦᱩᱭᱩᱜ ᱠᱟᱱᱟ ᱠᱚ 1 ᱥᱚᱯᱛᱟ ᱨᱮᱱ ᱦᱚᱯᱚᱱ ᱠᱟᱱᱟ ᱠᱚ ᱱᱩᱠᱩ ᱫᱚ, 1 ᱥᱚᱯᱛᱟ ᱨᱮᱱ᱾ ᱩᱱᱠᱩ ᱚᱸᱰᱮ ᱦᱚᱯᱚᱱ ᱵᱚᱱ ᱧᱮᱞᱮᱫ ᱠᱚᱣᱟ, ᱱᱩᱠᱩ 7 ᱫᱤᱱ ᱨᱮᱱ ᱦᱚᱯᱚᱱ᱾ ᱚᱸᱰᱮ ᱢᱤᱫᱴᱮᱡ ᱢᱮᱱᱟᱭᱟ, ᱞᱟᱨᱡᱽ ᱦᱳᱣᱟᱭᱤᱴ ᱨᱮᱱ ᱠᱟᱱ ᱜᱮᱭᱟᱭ᱾ ᱟᱨ ᱱᱩᱭ ᱫᱚ ᱦᱮᱢᱥᱟᱭᱟᱨ ᱨᱮᱱ ᱵᱳᱨ ᱠᱟᱱᱟᱭ, ᱱᱩᱭ ᱫᱚ ᱰᱤᱭᱩᱨᱚᱠ ᱨᱮᱱ, ᱱᱩᱭ ᱫᱚ ᱦᱮᱢᱥᱟᱭᱟᱨ ᱨᱮᱱ ᱠᱟᱱᱟᱭ᱾ ᱱᱩᱭ ᱫᱚ ᱦᱮᱢᱥᱟᱭᱟᱨ ᱨᱮᱱ ᱵᱳᱨ᱾ ᱦᱟᱸᱰᱮ ᱵᱚᱱ ᱧᱮᱞ ᱠᱮᱫᱮᱭᱟ ᱢᱤᱫᱴᱮᱱ ᱰᱤᱭᱩᱨᱚᱠ ᱨᱮᱱ, ᱟᱨ ᱱᱩᱭᱴᱟᱜ ᱫᱚ ᱦᱩᱭᱩᱜ ᱠᱟᱱᱟᱭ ᱦᱮᱢᱥᱟᱭᱟᱨ ᱨᱮᱱ ᱵᱳᱨ᱾ ᱱᱩᱭᱟᱜ ᱧᱩᱛᱩᱢ ᱵᱚᱱ ᱧᱮᱞ ᱧᱟᱢ ᱮᱫᱟ ᱦᱟᱸᱰᱮ ᱠᱟᱞᱩ, ᱟᱨ ᱦᱟᱹᱱᱤ ᱞᱟᱨᱡᱽ ᱦᱳᱣᱟᱭᱤᱴ ᱨᱮᱱ ᱩᱱᱤᱭᱟᱜ ᱦᱩᱭᱩᱜ ᱠᱟᱱᱟ ᱴᱟᱨᱡᱟᱱ᱾ ᱴᱟᱨᱡᱟᱱ, ᱰᱤᱭᱩᱨᱚᱠ ᱨᱮᱱ ᱫᱚ᱾ ᱦᱮᱸ, ᱰᱤᱭᱩᱨᱚᱠ ᱨᱮᱱ᱾ ᱱᱩᱠᱩ ᱦᱚᱯᱚᱱᱟᱜ ᱫᱟᱢ ᱪᱮᱫ ᱞᱮᱠᱟ? ᱱᱩᱠᱩᱣᱟᱜ ᱦᱚᱯᱚᱱ ᱟᱫᱚ ᱠᱳᱣᱟᱞᱤᱴᱤ ᱩᱯᱚᱨᱮ ᱰᱤᱯᱮᱱᱰ ᱮᱫᱟᱭ᱾ ᱱᱩᱠᱩᱣᱟᱜ ᱠᱳᱣᱟᱞᱤᱴᱤ ᱩᱯᱚᱨ ᱫᱟᱢ, ᱢᱟᱱᱮ ᱠᱳᱣᱟᱞᱤᱴᱤ ᱩᱯᱚᱨ᱾ ᱱᱩᱠᱩᱣᱟᱜ ᱳᱭᱮᱴ ᱛᱤᱱᱟᱹᱜ ᱦᱩᱭᱩᱜ ᱛᱟᱠᱚᱣᱟ ᱱᱩᱠᱩ ᱦᱚᱯᱚᱱᱟᱜ? 6 ᱠᱮᱡᱤ ᱯᱞᱟᱥ ᱢᱮᱱᱟᱜ ᱠᱚᱣᱟ ᱮᱠᱷᱚᱱ᱾ ᱱᱩᱠᱩ 20 ᱫᱤᱱ ᱨᱮᱱ ᱦᱚᱯᱚᱱ ᱯᱮ ᱧᱮᱞᱮᱫ ᱠᱚᱣᱟ, ᱱᱩᱠᱩᱣᱟᱜ 6 ᱠᱮᱡᱤ ᱯᱞᱟᱥ ᱳᱭᱮᱴ ᱢᱮᱱᱟᱜ ᱛᱟᱠᱚᱣᱟ, 21 ᱫᱤᱱ ᱨᱮᱱ ᱦᱚᱯᱚᱱ᱾ ᱦᱮᱸ, ᱛᱤᱦᱤᱧ ᱡᱟᱦᱟᱸ ᱱᱚᱣᱟ ᱥᱟᱶᱛᱟ ᱮᱵᱷᱮᱱ ᱱᱚᱰᱮ ᱵᱤᱴᱮᱠ ᱯᱷᱟᱨᱢ ᱵᱟᱞᱟ, ᱱᱚᱰᱮ ᱪᱤᱨᱜᱟᱹᱞ ᱴᱩᱰᱩᱣᱟᱜ ᱱᱚᱣᱟ ᱡᱟᱦᱟᱸ ᱯᱷᱟᱨᱢ, ᱱᱚᱰᱮ ᱥᱮᱴᱮᱨ ᱦᱩᱭ ᱞᱮᱱᱟ᱾ ᱛᱚ ᱱᱚᱜᱼᱚᱭ ᱟᱵᱚ ᱱᱚᱰᱮ ᱵᱚᱱ ᱧᱮᱞ ᱠᱮᱫᱟ, ᱱᱚᱰᱮ 4 ᱫᱤᱱ ᱨᱮᱭᱟᱜ ᱯᱨᱚᱥᱤᱠᱠᱷᱚᱱ ᱦᱩᱭᱩᱜ ᱠᱟᱱᱟ᱾ ᱛᱚ ᱱᱮᱠᱥᱴ ᱢᱟᱱᱛᱷ ᱨᱮᱦᱚᱸ ᱚᱱᱠᱟᱜᱮ ᱯᱨᱚᱥᱤᱠᱠᱷᱚᱱ ᱦᱩᱭᱩᱜᱼᱟ, ᱚᱱᱟ ᱨᱮᱭᱟᱜ ᱰᱮᱴ ᱟᱯᱮ ᱡᱟᱱᱟᱣ ᱟᱯᱮᱭᱟ᱾ ᱟᱨ ᱪᱮᱫ ᱞᱮᱠᱟ ᱠᱟᱛᱮ ᱠᱚᱱᱴᱟᱠᱟ ᱵᱟᱝ ᱠᱚᱱᱴᱟᱠᱟ, ᱚᱱᱟ ᱢᱟ ᱪᱤᱨᱜᱟᱹᱞ ᱴᱩᱰᱩ ᱜᱚᱢᱠᱮᱭ ᱵᱟᱲᱟᱭ ᱦᱚᱪᱚ ᱠᱮᱫ ᱵᱚᱱ᱾ ᱱᱚᱰᱮ ᱥᱩᱠᱨᱤᱭᱟᱜ ᱢᱟᱱᱮ ᱡᱟᱵᱚᱛᱤᱭᱚ ᱦᱚᱯᱚᱱ ᱠᱷᱚᱱᱟᱜ ᱮᱦᱚᱵ ᱠᱟᱛᱮ ᱩᱱᱠᱩ ᱢᱟᱱᱮ ᱢᱮᱰᱤᱥᱤᱱ ᱠᱷᱚᱱᱟᱜ, ᱯᱷᱤᱰ ᱠᱷᱚᱱᱟᱜ ᱮᱦᱚᱵ ᱠᱟᱛᱮ ᱡᱚᱛᱚ ᱥᱟᱱᱟᱢᱟᱜ ᱠᱤᱪᱷᱩ ᱵᱚᱱ ᱧᱟᱢᱟ᱾ ᱟᱨ ᱱᱚᱰᱮ ᱡᱳᱜᱟᱡᱳᱜᱽ ᱛᱟᱵᱚᱱ ᱯᱮ᱾ ᱚᱱᱠᱟᱜᱮ ᱱᱚᱰᱮ ᱡᱟᱦᱟᱸ ᱛᱤᱱᱟᱹᱜ ᱥᱮᱴᱮᱨ ᱠᱚ ᱛᱟᱦᱮᱸ ᱠᱟᱱᱟ, ᱥᱟᱱᱟᱢ ᱠᱚᱜᱮ ᱥᱟᱨᱦᱟᱣ ᱪᱟᱞ ᱠᱚᱣᱟ᱾ ᱟᱨ ᱪᱤᱨᱜᱟᱹᱞ ᱴᱩᱰᱩ ᱜᱚᱢᱠᱮ ᱦᱚᱸ ᱟᱭᱢᱟ ᱥᱟᱨᱦᱟᱣ᱾ ᱟᱨ ᱥᱟᱶᱛᱟ ᱮᱵᱷᱮᱱ ᱨᱮᱱ ᱢᱮᱢᱵᱟᱨ ᱠᱚ ᱥᱟᱱᱟᱢ ᱠᱚᱜᱮ ᱱᱚᱣᱟ ᱢᱩᱪᱟᱹᱫ ᱫᱷᱟᱹᱨᱤᱡ ᱧᱮᱞ ᱞᱟᱹᱜᱤᱫ ᱱᱮᱦᱚᱨ ᱛᱟᱦᱮᱸᱭᱮᱱᱟ᱾ ᱟᱨ ᱥᱟᱱᱟᱢ ᱠᱚᱜᱮ ᱢᱟ ᱛᱟᱦᱚᱞᱮ ᱢᱩᱪᱟᱹᱫ ᱨᱮ ᱡᱚᱦᱟᱨ᱾